ᱚᱱᱟ ᱛᱤᱦᱤᱧᱟᱜ ᱠᱟᱹᱴᱤᱡ ᱢᱟ ᱠᱟᱹᱴᱤᱡ ᱥᱟᱢᱴᱟᱣ ᱨᱮᱱᱟᱜ ᱪᱮᱥᱴᱟᱭ ᱯᱮ᱾ ᱱᱤᱛᱚᱜ ᱡᱚᱛᱚ ᱦᱚᱲ ᱦᱟᱥᱯᱟᱛᱟᱞ ᱠᱚ ᱪᱟᱞᱟᱣ ᱠᱟᱱᱟ, ᱩᱱᱠᱩ ᱫᱚ ᱟᱹᱰᱤ ᱜᱷᱟᱭᱮᱞ ᱨᱮᱠᱚ ᱯᱟᱲᱟᱣ ᱠᱟᱱᱟ᱾ ᱯᱨᱚᱵᱤᱱ ᱦᱚᱸ ᱡᱮ ᱦᱤᱥᱟᱹᱵ ᱛᱮ ᱩᱱᱠᱩ ᱟᱡ ᱵᱟᱵᱟ, ᱟᱡ ᱜᱚ ᱟᱨ ᱟᱡ ᱵᱷᱟᱭ ᱛᱟᱠᱚ ᱞᱟᱴᱷᱤ ᱠᱚ ᱪᱟᱞᱟᱣ ᱠᱟᱫᱟ, ᱩᱱᱠᱩᱣᱟᱜ ᱞᱟᱴᱷᱤ ᱛᱮᱜᱮ ᱩᱱᱤ ᱫᱚ ᱵᱟᱡᱟᱣ ᱠᱟᱱᱟᱭ ᱵᱮᱥᱤ᱾ ᱡᱮᱦᱮᱛᱩ ᱵᱟᱝ, ᱟᱫᱚ ᱚᱱᱟ ᱜᱮ ᱟᱸᱡᱚᱢ ᱵᱮᱱ, ᱟᱹᱞᱤᱧ ᱪᱮᱫ ᱞᱤᱧ ᱢᱮᱱᱮᱫᱼᱟ, ᱟᱵᱮᱱ ᱡᱩᱫᱤ ᱱᱤᱛ ᱡᱩᱫᱤ ᱱᱚᱣᱟ ᱥᱳᱥᱟᱞ ᱢᱤᱰᱤᱭᱟ ᱨᱮᱵᱮᱱ ᱟᱯᱞᱳᱰᱟ, ᱱᱤᱛᱚᱜ ᱱᱚᱣᱟᱴᱟᱜ ᱠᱟᱹᱢᱤ, ᱛᱟᱦᱚᱞᱮ ᱠᱷᱟᱱ ᱢᱟ ᱛᱟᱹᱦᱩ ᱥᱮᱸᱜᱮᱞ ᱫᱷᱚᱨᱟ ᱚᱸᱰᱮ ᱟᱵᱮᱱ ᱠᱚ ᱥᱟᱢᱟᱝ ᱨᱮ ᱡᱩᱫᱤ ᱠᱚ ᱢᱟᱜ ᱵᱮᱱᱟ, ᱛᱟᱦᱚᱞᱮ ᱪᱮᱫ ᱵᱮᱱ ᱪᱮᱠᱟ ᱫᱟᱲᱮᱭᱟᱜᱼᱟ? ᱱᱮᱭᱟᱭ ᱜᱮ ᱪᱮᱠᱟ ᱛᱮᱵᱮᱱ ᱧᱟᱢᱟ? ᱟᱵᱮᱱ ᱜᱮ ᱡᱩᱫᱤ ᱵᱮᱱ ᱜᱩᱡᱩᱜᱼᱟ᱾ ᱱᱚᱣᱟ ᱫᱚ ᱯᱨᱚᱴᱮᱠᱥᱚᱱ, ᱫᱤᱥᱚᱢ ᱦᱚᱲ ᱜᱮ ᱱᱤᱛᱚᱜ ᱵᱟᱲᱟᱭ ᱦᱚᱪᱚ ᱯᱨᱚᱴᱮᱠᱥᱚᱱ, ᱡᱮ ᱱᱚᱣᱟ ᱢᱩᱦᱩᱨᱛᱮ ᱱᱤᱛᱚᱜ ᱜᱮ ᱟᱴᱚᱠ ᱨᱮᱱᱟᱜ ᱵᱮᱯᱟᱨ, ᱱᱤᱛᱚᱜ ᱡᱮ ᱠᱳᱱᱳ ᱢᱩᱦᱩᱨᱛᱮ ᱩᱱᱠᱩ ᱦᱟᱥᱯᱟᱛᱟᱞ ᱠᱷᱚᱱ ᱠᱚ ᱨᱩᱣᱟᱹᱲ ᱞᱮᱱᱠᱷᱟᱱ, ᱦᱮᱸ, ᱦᱚᱭᱛᱳ ᱯᱨᱚᱵᱤᱱ ᱠᱚ ᱵᱷᱚᱨᱛᱤᱭᱮᱭᱟ, ᱠᱟᱠᱟ ᱦᱚᱸ ᱵᱷᱚᱨᱛᱤ ᱢᱮᱱᱟᱭᱟ, ᱠᱤᱱᱛᱩ ᱩᱱᱤ ᱚᱱᱠᱟ ᱠᱟᱛᱮ ᱮᱠᱫᱚᱢ ᱯᱩᱨᱟᱹ ᱡᱮ ᱠᱳᱱᱳ, ᱟᱫᱚ ᱵᱟᱹᱞᱤᱧ ᱥᱟᱢᱵᱲᱟᱣ ᱫᱟᱲᱮ ᱠᱚᱣᱟ ᱮᱠᱫᱚᱢ᱾ ᱠᱳᱱᱳ ᱨᱚᱠᱚᱢ ᱛᱮ ᱩᱱᱠᱩᱣᱟᱜ ᱟᱠᱚ ᱢᱚᱫᱽᱫᱷᱮ ᱢᱟᱱᱮ ᱛᱟᱯᱟᱢ ᱤᱭᱟᱹ ᱦᱚᱛᱮᱡ ᱛᱮ ᱠᱳᱱᱳ ᱨᱚᱠᱚᱢ ᱛᱮ ᱟᱹᱞᱤᱧ ᱠᱚᱣᱥᱚᱞ ᱛᱮ ᱠᱟᱹᱴᱤᱡ ᱪᱩᱞᱩᱝ ᱞᱤᱧ ᱮᱲᱟᱣ ᱠᱟᱱᱟ᱾ ᱟᱹᱞᱤᱧ ᱦᱚᱸᱞᱤᱧ ᱟᱜᱷᱟᱛ ᱠᱟᱱᱟ, ᱡᱟᱸᱜᱟ ᱠᱚ ᱛᱤ ᱠᱚ ᱜᱚᱴᱟ ᱦᱚᱲᱢᱚ ᱠᱚ ᱫᱚᱢᱮ ᱠᱚ ᱫᱟᱞ ᱠᱟᱜ ᱞᱤᱧᱟ, ᱛᱟᱣᱟᱜ ᱠᱟᱹᱱᱟᱹᱧ ᱠᱚ᱾ ᱟᱪᱪᱷᱟ᱾ ᱵᱟᱝ, ᱟᱵᱮᱱ ᱵᱮᱱ ᱢᱮᱱ ᱦᱚᱪᱚᱭᱮᱫᱟ ᱠᱤ ᱱᱤᱛᱚᱜ ᱡᱟᱦᱟᱸ ᱵᱮᱱ ᱞᱟᱹᱭᱟ, ᱱᱚᱜᱼᱚᱭ ᱱᱤᱛᱚᱜ ᱡᱟᱦᱟᱸ ᱦᱩᱭᱩᱜ ᱠᱟᱱ, ᱱᱚᱣᱟ ᱠᱤ ᱥᱳᱥᱟᱞ ᱢᱤᱰᱤᱭᱟ ᱨᱮ ᱛᱮᱦᱮᱧ ᱱᱤᱛᱚᱜ ᱞᱤᱧ ᱟᱯᱞᱳᱰᱟ, ᱚᱱᱟ ᱵᱮᱱ ᱞᱟᱹᱭᱮᱜᱼᱟ? ᱚᱱᱟ ᱟᱯᱞᱳᱰ ᱵᱮᱱ, ᱟᱨ ᱡᱮᱦᱮᱛᱩ ᱱᱚᱣᱟ ᱫᱚ ᱢᱤᱫᱴᱟᱝ ᱠᱮᱥ ᱪᱟᱞᱟᱜ ᱠᱟᱱᱟ, ᱤᱧᱟᱹᱜ ᱚᱲᱟᱜ ᱨᱮ ᱦᱮᱡ ᱠᱟᱛᱮ ᱯᱚᱨᱡᱚᱱᱛᱚ ᱟᱫᱷᱟ ᱜᱷᱚᱱᱴᱟ ᱫᱷᱚᱨᱮ ᱚᱱᱠᱟ ᱫᱚᱢᱮ ᱛᱷᱤᱭᱟᱹ ᱵᱟᱲᱟᱭᱮᱫ ᱞᱤᱧᱟᱹᱭ, ᱛᱚ ᱞᱤᱸᱵᱟᱹᱲ ᱵᱟᱲᱟᱭᱮᱫ ᱞᱤᱧᱟᱹᱭ, ᱛᱟᱨᱯᱚᱨᱮ ᱜᱮ ᱛᱟᱯᱟᱢ ᱠᱚ ᱫᱷᱩᱨᱟᱹᱣ ᱠᱟᱱᱟ᱾ ᱚᱠᱚᱭᱮ ᱞᱤᱸᱵᱟᱹᱲᱮᱫ ᱵᱮᱱᱟ? ᱯᱨᱚᱵᱤᱨ᱾ ᱟᱫᱚ ᱡᱚᱛᱚ ᱦᱚᱲ ᱦᱮᱡ ᱠᱟᱛᱮ ᱱᱚᱣᱟ ᱫᱷᱟᱨᱮ ᱦᱮᱡ ᱠᱟᱛᱮ ᱜᱮ ᱡᱚᱛᱚ ᱦᱟᱹᱱᱠᱩ ᱥᱟᱶᱛᱮ ᱞᱟᱜᱟᱣ ᱠᱟᱛᱮ ᱟᱹᱞᱤᱧ ᱦᱚᱸ ᱱᱚᱰᱮ ᱟᱡ ᱜᱚᱜᱚ ᱦᱮᱡ ᱠᱟᱛᱮ ᱯᱩᱨᱟᱹ ᱱᱚᱰᱮ ᱟᱴᱚᱠ ᱠᱮᱫ ᱞᱤᱧᱟᱹ ᱮᱠᱫᱚᱢ, ᱟᱴᱚᱠ ᱠᱟᱜ ᱞᱤᱧᱟᱹ ᱮᱠᱫᱚᱢ, ᱞᱟᱴᱷᱤ ᱟᱛᱮ ᱦᱮᱡ ᱠᱟᱱᱟᱭ ᱱᱩᱭ᱾ ᱟᱪᱪᱷᱟ, ᱟᱫᱚ ᱛᱮᱦᱮᱧ ᱜᱮ, ᱱᱚᱜᱼᱚᱭ ᱛᱮᱦᱮᱧ, ᱱᱤᱛᱚᱜ ᱡᱮ ᱛᱮᱦᱮᱧ ᱠᱚ ᱫᱟᱞ ᱠᱮᱫ ᱵᱮᱱᱟ, ᱛᱮᱦᱮᱧ ᱡᱟᱦᱟᱸ ᱫᱟᱞ ᱨᱮᱱᱟᱜ ᱠᱟᱨᱚᱱ ᱫᱚ ᱪᱮᱫ? ᱟᱨ ᱪᱮᱫ ᱞᱮᱠᱟ ᱦᱩᱭᱱᱟ? ᱢᱟᱥᱮ ᱞᱟᱹᱭ ᱟᱹᱞᱤᱧ ᱵᱮᱱ ᱥᱮ᱾ ᱚᱱᱟ ᱫᱚ ᱞᱟᱹᱭ ᱠᱮᱫᱟ, ᱟᱢ ᱫᱟᱫᱟ ᱢᱤᱫᱴᱟᱝ ᱮ ᱵᱷᱮᱡᱟᱣ ᱠᱟᱫᱤᱧᱟ, ᱢᱟ ᱟᱢ ᱵᱩᱡᱷᱟᱹ ᱵᱩᱡᱷᱤ ᱢᱮ, ᱠᱮᱥ ᱛᱩᱞᱟᱹᱣ, ᱚᱱᱟ ᱠᱚ ᱵᱚᱠᱛᱚᱵᱵᱚ᱾ ᱛᱟᱦᱞᱮ ᱟᱹᱰᱤ ᱜᱷᱟᱹᱲᱤᱡ ᱟᱫᱚᱧ ᱞᱟᱹᱭᱫᱟᱹᱧ, ᱴᱷᱤᱠ ᱜᱮᱭᱟ, ᱤᱧ ᱡᱮ ᱟᱢ ᱡᱩᱫᱤ ᱵᱟᱢ ᱟᱭᱳᱡᱚᱱ ᱫᱟᱲᱮᱭᱟᱜᱼᱟ ᱡᱚᱛᱚ ᱦᱚᱲ ᱥᱟᱢᱟᱝ ᱨᱮ ᱪᱮᱫ ᱵᱚᱠᱛᱚᱵᱵᱚ ᱛᱟᱢ, ᱠᱮᱥ ᱮᱢ, ᱱᱚᱰᱮ ᱥᱟᱹᱜᱟᱹᱭ ᱛᱚᱞ ᱞᱟᱹᱜᱤᱫ ᱱᱤᱛᱚᱜ ᱦᱚᱸᱭ ᱦᱮᱡ ᱟᱠᱟᱱ ᱛᱟᱭᱟ᱾ ᱟᱫᱚᱧ ᱢᱮᱛᱟᱭ ᱠᱟᱱᱟ, ᱡᱚᱛᱚ ᱦᱚᱲ ᱥᱟᱢᱟᱝ ᱨᱮ, ᱢᱟᱱᱮ ᱟᱢ ᱠᱚ ᱢᱮᱛᱟᱢ ᱠᱟᱱᱟ, ᱡᱟᱦᱟᱸᱢ ᱠᱮᱥ ᱞᱮᱜᱼᱟ, ᱚᱱᱟ ᱠᱮᱥ ᱛᱩᱞᱟᱹᱣ ᱢᱮ᱾ ᱦᱮᱸ, ᱚᱱᱟ ᱠᱚ ᱯᱚᱞᱚᱥᱤ ᱞᱟᱹᱜᱤᱫ ᱛᱮ᱾ ᱟᱫᱚᱭ ᱞᱟᱹᱭᱫᱟᱭ, ᱡᱟᱦᱟᱸ ᱜᱮᱢ ᱞᱟᱹᱭᱟ ᱚᱱᱟ ᱜᱮ ᱦᱩᱭᱩᱜᱼᱟ᱾ ᱟᱫᱚᱧ ᱞᱟᱹᱭᱫᱟᱹᱧ, ᱡᱚᱛᱚ ᱦᱚᱲ ᱢᱚᱛ ᱠᱚ ᱮᱢ ᱞᱮᱜᱮ᱾ ᱞᱟᱹᱭᱫᱟᱭ, ᱡᱩᱫᱤ ᱚᱱᱠᱟᱱᱟᱜ ᱟᱢ ᱫᱚ ᱵᱟᱢ ᱤᱭᱟᱹ ᱫᱟᱲᱮᱭᱟᱜᱼᱟ, ᱤᱧ ᱜᱤᱧ ᱟᱞᱳᱪᱚᱱᱟᱧ ᱦᱚᱦᱚ ᱟᱠᱚᱣᱟ᱾ ᱥᱟᱯᱷᱟ ᱥᱟᱹᱯᱷᱤ ᱵᱷᱳᱨ ᱨᱮ ᱢᱮᱱᱟᱜ ᱢᱮᱭᱟ, ᱱᱤᱛᱚᱜ ᱫᱚ ᱠᱳᱱᱳ ᱠᱤᱪᱷᱩ ᱵᱚᱠᱛᱚᱵᱵᱚ ᱵᱟᱹᱧ ᱯᱮᱥᱟ, ᱵᱩᱡᱽ ᱠᱮᱫ ᱛᱟᱢᱟᱹᱧ᱾ ᱟᱫᱚ ᱡᱚᱠᱷᱚᱱ ᱦᱟᱸᱜ ᱟᱢ ᱯᱨᱟᱭ 1 ᱜᱷᱚᱱᱴᱟ ᱯᱚᱨᱮ ᱦᱟᱸᱜ ᱪᱟᱞᱟᱣ ᱮᱱᱟ, ᱪᱟᱞᱟᱣ ᱯᱚᱨᱮ ᱟᱫᱚᱧ ᱞᱟᱹᱭᱫᱟᱹᱧ, ᱦᱟᱯᱮ ᱪᱮᱫ ᱵᱚᱠᱛᱚᱵᱵᱚ ᱛᱟᱠᱚ, ᱚᱱᱟ ᱫᱷᱟᱨᱮᱧ ᱪᱟᱞᱟᱣ ᱠᱟᱱᱟ᱾ ᱟᱫᱚᱭ ᱞᱟᱹᱭᱫᱟ, ᱦᱮᱸ, ᱟᱨᱚ ᱩᱞᱴᱟᱹ ᱯᱟᱞᱴᱟ ᱠᱟᱛᱮ ᱠᱚ ᱟᱠᱚ ᱠᱚ ᱤᱭᱟᱹᱭᱮᱫᱟ᱾ ᱟᱫᱚᱧ ᱞᱟᱹᱭᱫᱟᱹᱧ, ᱛᱟᱦᱞᱮ ᱦᱟᱸᱰᱮ ᱢᱤᱫ ᱨᱚᱠᱚᱢ ᱠᱟᱛᱮᱢ ᱞᱟᱹᱭ ᱦᱚᱴᱚ ᱠᱟᱛᱮᱢ ᱦᱮᱡ ᱮᱱᱟ, ᱱᱚᱰᱮ ᱢᱤᱫ ᱨᱚᱠᱚᱢ ᱠᱟᱛᱮ, ᱛᱟᱦᱞᱮ ᱫᱮᱱ ᱟᱜᱼᱥᱟᱨ ᱩᱰᱩᱠ ᱢᱮ, ᱱᱤᱛᱚᱜ ᱠᱚ ᱜᱚᱡ ᱜᱤᱰᱤ ᱠᱟᱭ ᱢᱮ, ᱚᱱᱠᱟ ᱠᱟᱛᱮ ᱟᱹᱞᱤᱧ ᱫᱚ ᱱᱚᱛᱮ ᱞᱤᱧ ᱦᱮᱡ ᱮᱱᱟᱞᱤᱧ, ᱚᱲᱟᱜ ᱥᱮᱫ ᱞᱤᱧ ᱦᱮᱡ ᱮᱱᱟ᱾ ᱵᱮᱥ, ᱟᱫᱚ ᱚᱱᱮ ᱠᱚ ᱦᱮᱡ ᱮᱱᱟ ᱠᱚ ᱩᱱᱠᱩ ᱡᱚᱛᱚ, ᱚᱱᱟ ᱤᱭᱟᱹ ᱛᱮᱜᱮ ᱠᱚ ᱦᱮᱡ ᱮᱱᱟ ᱠᱚ᱾ ᱟᱨ ᱱᱚᱰᱮ ᱠᱷᱚᱱ ᱫᱚᱢᱮ ᱦᱟᱹᱱᱤ ᱠᱟᱠᱟ ᱠᱚ ᱪᱮᱪᱟᱣᱟᱭ ᱠᱟᱱ ᱛᱟᱦᱮᱸᱫ, ᱪᱮᱪᱟ ᱪᱮᱪᱟ ᱛᱮᱜᱮ ᱟᱫᱚ ᱛᱟᱦᱞᱮ ᱚᱱᱮ ᱚᱱᱟ ᱠᱟᱠᱟ ᱫᱚ ᱟᱵᱮᱱ ᱥᱟᱯᱳᱨᱴᱟᱨ ᱠᱟᱱᱟᱭ, ᱚᱱᱟ ᱛᱮᱠᱚ ᱫᱟᱞ ᱠᱮᱫᱮᱭᱟ ᱥᱮ ᱪᱮᱫ ᱦᱚᱛᱮᱡ ᱛᱮ? ᱦᱮᱸ, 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 ᱢᱟᱱᱮ ᱩᱱᱤ ᱫᱚ ᱱᱤᱡᱮᱨ ᱢᱚᱛᱚ ᱠᱟᱛᱮ ᱜᱮ ᱢᱮᱱᱟᱭᱟ, ᱟᱫᱚ ᱟᱠᱚᱣᱟᱜ ᱵᱟᱨᱚᱱ ᱦᱤᱥᱟᱹᱵ ᱛᱮᱜᱮ ᱵᱟᱝ ᱠᱚ, ᱞᱮᱱᱫᱮᱱ ᱫᱚ ᱵᱟᱹᱱᱩᱜᱼᱟ ᱩᱱᱟᱹᱜ ᱫᱚ᱾ ᱟᱫᱚ ᱛᱟᱹᱣ ᱨᱮᱦᱚᱸ ᱠᱟᱹᱴᱤᱡ, ᱢᱟᱱᱮ ᱡᱮᱦᱮᱛᱩ ᱡᱚᱛᱚ ᱦᱚᱲ ᱟᱛᱳ ᱨᱮᱱ ᱩᱱᱠᱩ ᱥᱟᱶ ᱛᱮᱫᱚ ᱡᱚᱛᱚ ᱞᱮᱱᱫᱮᱱ ᱛᱟᱠᱚ, ᱠᱟᱹᱴᱤᱡ ᱪᱮᱛᱟᱱ ᱪᱮᱛᱟᱱ ᱛᱮᱫᱚ ᱠᱟᱹᱴᱤᱡ ᱫᱚᱞᱮ ᱠᱚᱭᱚᱜ ᱡᱚᱱᱟᱜ ᱜᱮᱭᱟ᱾ ᱟᱫᱚ ᱚᱱᱟ ᱠᱟᱨᱚᱱ ᱛᱮᱜᱮ ᱞᱟᱹᱭ ᱫᱟᱭ, ᱟᱢ ᱛᱮᱫᱚ ᱵᱟᱢ ᱤᱭᱟᱹ ᱠᱟᱫᱟ, ᱡᱚᱛᱚ ᱩᱱᱠᱩᱣᱟᱜ ᱩᱥᱠᱟᱹᱱᱤ ᱛᱮᱢ ᱠᱚᱨᱟᱣ ᱮᱫᱟ, ᱛᱩᱲᱩᱠᱟᱜ ᱩᱥᱠᱟᱹᱱᱤ ᱛᱮᱢ ᱠᱚᱨᱟᱣ ᱮᱫᱟ, ᱦᱮᱡ ᱠᱟᱛᱮ ᱠᱚ ᱜᱤᱛᱤᱡ ᱠᱚᱜ ᱠᱟᱱᱟ ᱠᱚ᱾ ᱫᱚᱢᱮ ᱦᱮᱡ ᱞᱮᱱ ᱩᱱᱤ ᱵᱟᱵᱟ ᱦᱚᱲ, ᱩᱱᱤ ᱯᱚᱨᱡᱚᱱᱛᱚ ᱠᱚ ᱟᱹᱰᱤ ᱵᱟᱠᱟᱨ ᱪᱩᱴᱤᱭᱟᱹ ᱢᱮᱱ ᱠᱟᱫᱮᱭᱟ, ᱟᱨ ᱛᱤᱦᱤᱧ ᱦᱚᱸ ᱫᱚᱢᱮ ᱩᱠᱷᱲᱟᱹᱣ ᱫᱟᱭ ᱩᱱᱤ ᱱᱤᱭᱟᱹ᱾ ᱟᱫᱚ ᱱᱤᱛᱚᱜ ᱫᱚ ᱡᱟᱦᱟᱸᱭ ᱫᱟᱫᱟᱞ ᱦᱚᱲ ᱫᱚ ᱚᱠᱚᱭ ᱠᱟᱱᱟ ᱠᱚ? ᱪᱮᱫ ᱧᱩᱛᱩᱢ ᱛᱟᱠᱚ ᱡᱟᱦᱟᱸᱭ ᱠᱚ ᱫᱟᱫᱟᱞᱟ? ᱯᱨᱚᱵᱤᱨ ᱢᱟᱱᱰᱤ, ᱯᱨᱚᱵᱤᱨ ᱢᱟᱱᱰᱤ, ᱟᱡ ᱵᱷᱟᱭ ᱦᱩᱰᱤᱧᱤᱡ ᱥᱚᱱᱫᱤᱯ ᱢᱟᱱᱰᱤ, ᱟᱡ ᱜᱚᱜᱚ ᱢᱟᱞᱚᱛᱤ ᱟᱨ ᱟᱡ ᱵᱟᱵᱟ ᱵᱳᱭᱫᱚᱱᱟᱛᱷ, ᱡᱚᱛᱚ ᱢᱟᱱᱮ ᱟᱠᱚ ᱯᱚᱨᱤᱵᱟᱨ ᱨᱮᱱ ᱜᱮ ᱫᱟᱫᱟᱞ ᱦᱚᱲ ᱫᱚ? ᱟᱡ ᱯᱚᱨᱤᱵᱟᱨ᱾ ᱩᱱᱤ ᱟᱡ ᱜᱚᱜᱚ ᱡᱚᱛᱚ ᱞᱟᱹᱭ ᱫᱟ, "ᱫᱮᱞᱟ ᱞᱩᱞᱩ ᱦᱤᱡᱩᱜ ᱢᱮ", ᱠᱷᱮᱪᱟᱣ ᱛᱮ, ᱤᱭᱟᱹ ᱛᱮ, ᱴᱟᱸᱜᱟᱣ ᱛᱮ, ᱟᱭᱳ ᱵᱟᱵᱟ ᱛᱟᱠᱚ ᱡᱚᱛᱚ ᱠᱚ ᱫᱟᱹᱲ ᱟᱹᱜᱩ ᱠᱮᱫᱟ᱾ ᱟᱪᱪᱷᱟ, ᱟᱫᱚ ᱠᱟᱠᱟ, ᱟᱢ ᱠᱟᱠᱟ ᱡᱟᱦᱟᱸᱭ ᱠᱟᱱᱟᱭ, ᱩᱱᱤ ᱫᱚ ᱢᱟᱱᱮ ᱪᱮᱫ ᱞᱮᱠᱟ ᱥᱚᱢᱯᱚᱨᱠ, ᱟᱹᱛᱩ ᱥᱟᱹᱜᱟᱹᱭ? ᱟᱠᱚ ᱨᱮᱱ ᱠᱟᱱᱟᱭ, ᱟᱡ ᱦᱩᱰᱤᱧ ᱫᱟᱫᱩ ᱨᱮᱱ, ᱯᱩᱨᱵᱤᱨ ᱟᱡ ᱦᱩᱰᱤᱧ ᱫᱟᱫᱩ ᱨᱮᱱ᱾ ᱚ, ᱟᱪᱪᱷᱟ, ᱟᱪᱪᱷᱟ᱾ ᱟᱫᱚ ᱩᱱᱤ ᱟᱢ ᱥᱮᱫ ᱠᱟᱹᱴᱤᱡ ᱨᱚᱲ ᱨᱚᱯᱚᱲ ᱱᱚᱝᱠᱟ ᱢᱮᱱᱟᱜ ᱛᱮ ᱩᱱᱤ ᱫᱚᱠᱚ ᱫᱟᱞ ᱟᱠᱟᱫᱮᱭᱟ ᱫᱚᱢᱮ? ᱵᱟᱭ ᱮᱢ ᱠᱟᱞᱤᱧᱟᱭ, ᱡᱩᱠᱛᱤ ᱵᱚᱞᱛᱮ ᱠᱳᱱᱳ ᱠᱤᱪᱷᱩ ᱵᱟᱝ, ᱚᱱᱮ ᱟᱯᱮ ᱡᱮᱢᱚᱱ ᱯᱮ ᱦᱮᱡ ᱞᱮᱱᱟ ᱚᱱᱠᱟ ᱜᱮ, ᱚᱱᱠᱟ ᱜᱮ ᱡᱟᱦᱟᱸᱭ ᱥᱟᱝᱜᱮ ᱠᱟᱹᱴᱤᱡ ᱪᱩᱞᱩᱝ ᱚᱱᱠᱟ, ᱩᱱᱤ ᱫᱚ ᱟᱱᱫᱟᱡ ᱛᱮᱜᱮ ᱟᱹᱰᱤ ᱫᱤᱱ ᱠᱷᱚᱱᱟᱜ ᱠᱚ ᱚᱱᱠᱟ ᱟᱹᱜᱩᱭᱮ ᱠᱟᱱᱟ ᱠᱚ, ᱫᱚᱢᱮ ᱠᱚ ᱫᱟᱞ ᱠᱟᱫᱮᱭᱟ ᱟᱹᱰᱤ ᱫᱤᱱ ᱠᱷᱚᱱ ᱜᱮ᱾ ᱟᱨ ᱛᱤᱦᱤᱧ ᱫᱚ ᱦᱟᱥᱯᱟᱛᱟᱞ ᱛᱟᱦᱞᱮ ᱱᱤᱛ ᱠᱚ ᱤᱫᱤ ᱠᱟᱫᱮᱭᱟ ᱥᱮ ᱪᱮᱫ? ᱩᱱᱤ ᱦᱚᱸ ᱯᱩᱨᱟᱹ ᱛᱤ ᱠᱚ ᱚᱵᱚᱥ ᱠᱟᱛᱮ ᱠᱚ ᱫᱟᱞ ᱦᱚᱪᱚ ᱞᱮᱠᱟᱛᱮ ᱠᱚ, ᱟᱨ ᱯᱩᱨᱵᱤ ᱫᱚ ᱢᱟᱱᱮ ᱤᱭᱟᱹ ᱱᱩᱭ ᱟᱡ ᱵᱟᱵᱟ ᱟᱨ ᱟᱡ ᱜᱚᱜᱚ ᱛᱟᱹᱠᱤᱱ ᱞᱟᱴᱷᱤ ᱯᱩᱨᱟᱹ ᱠᱤᱱ ᱪᱟᱞᱟᱣ ᱮᱫᱟ, ᱩᱱᱤ ᱠᱚ ᱤᱭᱟᱹ ᱠᱟᱛᱮ ᱠᱚ ᱜᱟᱸ ᱜᱟᱸ ᱦᱚᱪᱚᱭᱮ ᱠᱟᱱᱟ ᱠᱚ, ᱱᱚᱰᱮ ᱵᱟᱹᱞᱤᱧ ᱢᱮᱫ ᱥᱟᱢᱟᱝ ᱨᱮ ᱛᱚ, ᱱᱚᱰᱮ ᱯᱩᱨᱵᱤᱨ ᱟᱡ ᱜᱚᱜᱚ ᱯᱩᱨᱟᱹ ᱞᱟᱴᱷᱤ ᱛᱮ ᱟᱴᱚᱠ ᱠᱟᱜ ᱞᱤᱧᱟ, ᱛᱟᱦᱞᱮ ᱦᱮᱪᱲᱟᱣ ᱠᱟᱛᱮ ᱞᱤᱧ ᱫᱟᱹᱲ ᱤᱫᱤ ᱠᱮᱫᱟ᱾ ᱛᱟᱦᱞᱮ ᱩᱱ ᱥᱚᱢᱚᱭ ᱩᱱᱤ ᱯᱨᱚᱵᱤᱨᱟᱜ ᱤᱭᱟᱹ ᱫᱚ ᱵᱚᱦᱚᱜ ᱫᱚ ᱵᱟᱡᱟᱣ ᱠᱟᱱᱟ ᱚᱱᱟ ᱤᱭᱟᱹ ᱦᱚᱛᱮᱡ ᱛᱮ, ᱩᱱᱠᱩ ᱟᱠᱚᱣᱟᱜ ᱚᱱᱟ ᱞᱟᱴᱷᱤ ᱤᱭᱟᱹᱛᱮ᱾ ᱦᱟᱹᱱᱤ ᱡᱟᱦᱟᱸᱭ ᱠᱟᱠᱟ ᱨᱮᱱ ᱠᱚᱲᱟ ᱜᱤᱫᱽᱨᱟᱹ, ᱩᱱᱤ ᱫᱚ ᱞᱟᱴᱷᱤ ᱛᱮᱫᱚ ᱵᱟᱭ ᱦᱮᱡ ᱠᱟᱱᱟ, ᱩᱱᱤ ᱟᱡ ᱵᱟᱵᱟ ᱦᱟᱹᱱᱤ ᱵᱟᱧᱪᱟᱣ ᱠᱟᱱᱟ, ᱛᱚ ᱯᱩᱨᱟᱹ ᱠᱤᱱ ᱚᱵᱟᱜ ᱠᱟᱜ ᱠᱤᱱᱟ ᱠᱚ, ᱮᱠᱫᱚᱢ ᱦᱚᱴᱚᱜ ᱨᱮᱠᱚ ᱤᱭᱟᱹ ᱠᱟᱫᱮᱭᱟ ᱠᱟᱠᱟ ᱦᱚᱸ᱾ ᱚ ᱟᱪᱪᱷᱟ, ᱠᱟᱠᱟ ᱩᱱᱤ ᱟᱡ ᱵᱟᱵᱟ ᱵᱟᱧᱪᱟᱣ, ᱢᱟᱱᱮ ᱠᱟᱠᱟ ᱨᱮᱱ ᱡᱟᱦᱟᱸᱭ ᱜᱤᱫᱽᱨᱟᱹ ᱠᱟᱱᱟᱭ, ᱩᱱᱤ ᱟᱡ ᱵᱟᱵᱟᱭ ᱵᱟᱧᱪᱟᱣᱮ ᱠᱟᱱ ᱛᱟᱦᱮᱸ ᱠᱟᱱᱟ, ᱩᱱ ᱥᱚᱢᱚᱭ ᱯᱨᱚᱵᱤᱨ ᱫᱚᱭ ᱡᱚᱥ ᱟᱠᱟᱱᱟ᱾ ᱦᱮᱸ, ᱢᱟᱱᱮ ᱱᱩᱠᱩ ᱡᱚᱠᱷᱚᱱ ᱞᱟᱴᱷᱤ ᱠᱚ, ᱱᱩᱠᱩ ᱫᱚ ᱟᱹᱛᱷᱟᱹᱲᱤ ᱜᱮ ᱞᱟᱴᱷᱤ ᱡᱚᱛᱚ ᱦᱚᱲ ᱠᱚ ᱫᱟᱞᱮᱫ ᱠᱚᱣᱟ, ᱟᱫᱚ ᱵᱟᱠᱟᱨ ᱥᱟᱛᱮ ᱠᱚ ᱫᱟᱫᱟᱞ ᱠᱟᱱᱟ ᱠᱚ, ᱡᱚᱛᱚ ᱦᱚᱲ ᱠᱚ ᱫᱟᱞ ᱠᱟᱜ ᱞᱮᱭᱟ, ᱩᱱᱠᱩ ᱠᱚ ᱡᱚᱛᱚ ᱠᱚ ᱫᱟᱞ ᱠᱟᱫ ᱠᱚᱣᱟ ᱠᱚ, ᱟᱨ ᱱᱩᱠᱩ ᱟᱞᱮ ᱦᱚᱸ, ᱟᱞᱮ ᱫᱚ ᱚᱱᱠᱟ ᱫᱚ ᱛᱟᱯᱟᱢ ᱤᱭᱟᱹ ᱛᱮᱫᱚ ᱚᱠᱚᱭ ᱫᱚ ᱵᱟᱹᱱᱩᱜ ᱞᱮᱭᱟ᱾ ᱟᱪᱪᱷᱟ᱾ ᱟᱹᱞᱤᱧ ᱫᱚ ᱞᱟᱴᱷᱤ ᱫᱚ ᱵᱚᱞᱮ ᱫᱚ ᱱᱩᱭ ᱟᱡ ᱜᱚᱜᱚ ᱡᱚᱠᱷᱚᱱ ᱞᱟᱴᱷᱤ ᱟᱛᱮ ᱦᱮᱡ ᱟᱠᱟᱱᱟᱭ, ᱟᱹᱞᱤᱧ ᱦᱚᱸ ᱞᱟᱴᱷᱤ ᱫᱚ ᱱᱚᱰᱮ ᱞᱤᱧ ᱥᱟᱵ ᱠᱟᱫᱟ᱾ ᱤᱧ ᱫᱚ ᱟᱛᱛᱚ ᱨᱚᱠᱠᱷᱟ ᱫᱚ ᱵᱟᱝ ᱦᱩᱭᱩᱜ ᱛᱤᱧᱟᱹ᱾ ᱱᱚᱰᱮ ᱯᱩᱨᱟᱹ ᱟᱨᱚ ᱡᱚᱠᱷᱚᱱ ᱚᱱᱛᱮ ᱞᱤᱧ ᱞᱟᱦᱟᱜ ᱠᱟᱱᱟᱞᱤᱧ, ᱟᱹᱞᱤᱧᱟᱜ ᱫᱩᱣᱟᱹᱨ ᱜᱮ ᱦᱮᱡ ᱟᱠᱟᱱᱟᱭ᱾ ᱞᱟᱹᱭᱫᱟ, "ᱟᱢ ᱛᱮ ᱟᱵᱟᱨ" ᱟᱵᱮᱱ ᱛᱤᱱᱟᱹᱜ ᱜᱟᱱ ᱠᱚ ᱫᱟᱞ ᱟᱠᱟᱫ ᱵᱮᱱᱟ? ᱟᱹᱞᱤᱧ ᱱᱚᱜᱼᱚᱭ ᱡᱟᱸᱜᱟ ᱠᱚᱠᱚ ᱫᱟᱞ ᱯᱷᱩᱞᱟᱹᱣ ᱟᱠᱟᱫ ᱛᱟᱹᱞᱤᱧᱟ, ᱛᱤ ᱚᱱᱮ ᱡᱚᱡᱚᱢ ᱛᱤ ᱫᱚ ᱚᱱᱮ ᱪᱤᱠᱟᱹᱣ ᱠᱟᱱ ᱛᱟᱹᱞᱤᱧᱟ ᱡᱮ ᱵᱟᱹᱞᱤᱧ ᱵᱟᱲᱟᱭᱟ, ᱢᱚᱠᱟ ᱥᱮᱱ ᱠᱷᱚᱱ ᱚᱱᱟᱛᱮ ᱵᱟᱹᱞᱤᱧ ᱞᱟᱲᱟᱣ ᱫᱟᱲᱮᱭᱟᱜ ᱠᱟᱱᱟ᱾ ᱟᱨ ᱚᱱᱮ ᱰᱟᱸᱰᱟ ᱠᱚᱨᱮ ᱤᱭᱟᱹ ᱠᱚᱨᱮ ᱢᱟᱭᱟᱝ ᱠᱚ ᱡᱚᱨᱚᱜ ᱠᱟᱱ ᱛᱟᱵᱮᱱᱟ? ᱡᱟᱸᱜᱟ ᱠᱚᱨᱮᱱᱟᱜ ᱫᱚ ᱢᱟᱭᱟᱝ ᱫᱚ ᱚᱱᱟ ᱛᱤ ᱨᱮᱱᱟᱜ ᱫᱚ ᱵᱟᱝ ᱤᱭᱟᱹᱜ ᱠᱟᱱᱟ, ᱢᱟᱱᱮ ᱵᱟᱹᱞᱤᱧ ᱤᱭᱟᱹ ᱫᱟᱲᱮᱭᱟᱜ ᱠᱟᱱᱟ, ᱞᱟᱲᱟᱣ ᱫᱟᱲᱮᱭᱟᱜ ᱠᱟᱱᱟ᱾ ᱟᱨ ᱡᱟᱦᱟᱸᱭ ᱠᱟᱠᱟ ᱵᱮᱱ ᱢᱮᱱᱟ, ᱩᱱᱤ ᱫᱚ ᱫᱚᱢᱮ ᱠᱚ ᱫᱟᱞ ᱟᱠᱟᱫᱮᱭᱟ? ᱯᱩᱨᱟᱹ ᱫᱟᱞ ᱤᱭᱟᱹ ᱮᱠᱫᱚᱢ, ᱢᱟᱱᱮ ᱮᱠᱫᱚᱢ ᱤᱭᱟᱹ ᱛᱮ ᱢᱤᱫ ᱛᱤ ᱛᱮ ᱮᱠᱫᱚᱢ ᱯᱩᱨᱟᱹ ᱤᱭᱟᱹ ᱟᱠᱟᱫ ᱛᱟᱭᱟ ᱠᱚ᱾ ᱟᱪᱪᱷᱟ, ᱴᱷᱤᱠ ᱜᱮᱭᱟ, ᱛᱟᱦᱚᱞᱮ ᱟᱵᱮᱱ ᱵᱮᱱ ᱠᱷᱚᱡᱚᱜ ᱠᱟᱱᱟ ᱱᱚᱣᱟ ᱫᱤᱥᱚᱢ ᱦᱚᱲ ᱵᱟᱲᱟᱭ ᱦᱚᱪᱚ ᱠᱚ, ᱥᱳᱥᱟᱞ ᱢᱤᱰᱤᱭᱟ ᱞᱤᱧ ᱟᱯᱞᱳᱰᱟ ᱱᱤᱛᱚᱜ? ᱦᱮᱸ, ᱚᱱᱟᱜᱮ ᱟᱯᱞᱳᱰ ᱵᱮᱱ ᱢᱟ, ᱡᱮ ᱱᱚᱝᱠᱟ ᱚᱱᱠᱟ ᱦᱟᱢᱞᱟ ᱠᱚ ᱪᱟᱞᱟᱣ ᱠᱟᱫᱟ, ᱚᱱᱟ ᱥᱩᱨᱩ ᱛᱮ ᱡᱟᱦᱟᱸᱭ ᱠᱚᱠᱚ ᱥᱚᱱᱫᱮᱦᱚ ᱠᱚ ᱛᱟᱦᱮᱸᱫ ᱡᱮ ᱠᱟᱹᱴᱤᱡ ᱠᱚ ᱜᱚᱲᱚᱣᱟᱭ ᱠᱟᱱᱟ ᱥᱮ ᱠᱚ, ᱟᱠᱚᱣᱟᱜ ᱥᱚᱱᱫᱮᱦᱚ ᱦᱤᱥᱟᱹᱵ ᱛᱮᱜᱮ ᱩᱱᱠᱩ ᱥᱟᱶ ᱦᱚᱸᱠᱚ ᱞᱟᱜᱟᱣ ᱠᱟᱛᱮ ᱫᱚᱢᱮ ᱨᱚᱠᱛᱟᱠᱛᱤ ᱯᱨᱟᱱ ᱜᱷᱟᱛᱤ ᱦᱩᱭ ᱠᱟᱱᱟ᱾ ᱟᱨᱚ ᱦᱟᱥᱯᱟᱛᱟᱞ ᱠᱷᱚᱱ ᱠᱚ ᱦᱩᱰᱤᱧ ᱟᱨᱚᱭ ᱦᱟᱠᱲᱟᱣ ᱦᱚᱴᱚ ᱟᱹᱞᱤᱧᱟ ᱢᱚᱴᱚᱨ ᱥᱟᱭᱠᱮᱞ ᱛᱮ᱾ ᱩᱱᱤ ᱫᱚᱠᱚ ᱯᱚᱨᱮᱛᱮ ᱪᱟᱞᱟᱣ ᱮᱱᱟ ᱦᱟᱥᱯᱟᱛᱟᱞ, ᱞᱟᱹᱭᱫᱟᱭ ᱨᱩᱣᱟᱹᱲ ᱦᱤᱡᱩᱜ ᱠᱟᱱᱟᱧ, ᱧᱮᱞᱮ ᱢᱮᱭᱟᱞᱟᱝ᱾ ᱟᱪᱪᱷᱟ, ᱟᱫᱚ ᱟᱥᱚᱞ ᱛᱟᱦᱚᱞᱮ ᱡᱷᱟᱢᱮᱞᱟ ᱫᱚ ᱟᱨᱟᱢᱵᱷᱚ ᱟᱠᱟᱱᱟ ᱡᱟᱦᱟᱸ ᱠᱮᱥ ᱢᱮᱱᱟᱜᱼᱟ, ᱚᱱᱟ ᱠᱮᱥ ᱵᱟᱢ ᱛᱩᱞᱟᱹᱣᱮᱫ ᱛᱮᱜᱮ ᱟᱢ ᱠᱚ ᱱᱚᱝᱠᱟᱭᱮᱫ ᱢᱮᱭᱟ? ᱦᱮᱸ, ᱚᱱᱟ ᱪᱮᱫ, ᱚᱠᱚᱭ ᱠᱚ ᱵᱷᱮᱡᱟ ᱠᱟᱫᱮ, ᱞᱟᱹᱭᱫᱟᱭ ᱡᱮ ᱟᱢ ᱫᱟᱫᱟ ᱜᱮ ᱦᱩᱭᱩᱜᱼᱟᱭ᱾ ᱦᱮᱸ, ᱵᱷᱮᱡᱟ ᱠᱟᱫᱤᱧᱟᱭ, ᱞᱟᱹᱭᱫᱟᱭ ᱫᱩ, ᱩᱱᱤᱭᱟᱜ ᱢᱚᱱᱮ ᱚᱵᱚᱥᱛᱟ ᱵᱩᱡᱽ ᱟᱹᱜᱩᱭ ᱢᱮ, ᱠᱟᱹᱴᱤᱡ ᱵᱩᱡᱷᱟᱹᱣ ᱵᱩᱡᱷᱤ ᱨᱮᱱᱟᱜ ᱪᱮᱥᱴᱟᱭ ᱢᱮ᱾ ᱦᱮᱸ, ᱯᱟᱹᱣᱨᱟᱹ ᱠᱚ ᱧᱩ ᱦᱚᱪᱚ ᱠᱟᱫᱮ, ᱞᱟᱹᱭᱫᱟᱭ ᱯᱮ ᱯᱷᱟᱭᱤᱞ ᱯᱟᱹᱣᱨᱟᱹ, ᱵᱟᱨ ᱯᱷᱟᱭᱤᱞ ᱧᱩ ᱠᱟᱫᱟ᱾ ᱦᱮᱸ, ᱯᱨᱚᱵᱤᱨ ᱠᱚ ᱧᱩ ᱦᱚᱪᱚ ᱠᱟᱫᱮᱭᱟ? ᱦᱮᱸ, ᱯᱨᱚᱵᱤᱨ ᱧᱩ ᱠᱟᱛᱮ ᱜᱮᱛᱚ ᱦᱮᱡ ᱠᱟᱱᱟᱭ᱾ ᱟᱹᱞᱤᱧ ᱴᱷᱮᱱ ᱯᱨᱟᱭ 45 ᱢᱤᱱᱤᱴ ᱫᱩᱲᱩᱵ ᱦᱮᱸ, ᱛᱚᱵᱮ ᱟᱥᱚᱞ 45 ᱢᱤᱱᱤᱴ ᱫᱷᱚᱨᱮ ᱟᱵᱚᱭ ᱛᱷᱤᱭᱟᱹ ᱵᱟᱲᱟ ᱟᱠᱟᱫ ᱵᱮᱱᱟᱭ? ᱦᱮᱸ, ᱛᱟᱨᱯᱚᱨᱮ ᱟᱫᱚ ᱟᱹᱞᱤᱧ ᱫᱚ ᱵᱟᱹᱞᱤᱧ ᱞᱟᱜᱟᱜ ᱜᱮᱭᱟ ᱛᱚ ᱢᱟᱛᱟᱞ ᱦᱚᱲ ᱥᱟᱶ, ᱡᱮ ᱠᱳᱱᱳ ᱨᱚᱠᱚᱢ ᱛᱮ ᱵᱩᱡᱷᱟᱹᱣ ᱵᱩᱡᱷᱤ ᱠᱟᱛᱮ ᱞᱤᱧ, ᱜᱤᱫᱽᱨᱟᱹᱭ ᱨᱟᱜ ᱮᱫᱟ, ᱡᱚᱠᱷᱚᱱᱮ ᱞᱮᱢᱵᱚᱲᱮᱫ ᱞᱤᱧᱟᱹ, ᱜᱤᱫᱽᱨᱟᱹ ᱨᱟᱜ ᱮᱫᱟᱭ, ᱮᱢᱱᱤ ᱛᱮᱫᱚ ᱟᱡ ᱧᱮᱞ ᱛᱮᱜᱮ ᱩᱱᱤ ᱞᱮᱱᱟᱭ, ᱦᱮᱸ, ᱞᱟᱸᱫᱟ ᱵᱟᱲᱟᱭᱮᱫ᱾ ᱟᱪᱪᱷᱟ᱾ ᱟᱨ ᱜᱤᱫᱽᱨᱟᱹ ᱥᱟᱶ ᱫᱚ ᱜᱟᱛᱮ ᱜᱟᱛᱮ ᱛᱮᱜᱮ ᱦᱟᱸᱜ ᱤᱭᱟᱹᱭᱮᱱᱟᱭ᱾ ᱟᱹᱞᱤᱧ ᱪᱮᱫ ᱦᱚᱸ ᱵᱟᱹᱞᱤᱧ ᱢᱮᱛᱟᱭ ᱠᱟᱱᱟ, ᱦᱮᱡ ᱠᱟᱛᱮ ᱜᱮ ᱵᱚᱥᱟᱭᱮᱱᱟᱭ᱾ ᱜᱤᱫᱽᱨᱟᱹ ᱪᱮᱨᱮᱡ ᱪᱮᱨᱮᱡ ᱠᱟᱛᱮ ᱜᱮ᱾ ᱪᱮᱫ ᱦᱚᱸ ᱵᱟᱹᱞᱤᱧ ᱢᱮᱛᱟᱫᱮᱭᱟ᱾ ᱟᱹᱞᱤᱧ ᱫᱩᱲᱩᱵ ᱟᱠᱟᱱᱟᱞᱤᱧ, ᱟᱹᱞᱤᱧ ᱠᱟᱜᱚᱡᱽ ᱯᱚᱛᱨᱚ ᱛᱮᱞᱤᱧ ᱚᱞᱮᱫ ᱛᱟᱦᱮᱸᱫ᱾ ᱫᱩᱲᱩᱵ ᱮᱱ ᱠᱷᱟᱱ ᱫᱚ ᱩᱱᱤᱭᱟᱜ ᱜᱤᱫᱽᱨᱟᱹ ᱟᱪᱪᱷᱟ, ᱚᱱᱟ ᱡᱟᱦᱟᱸ ᱵᱮᱱ ᱞᱟᱹᱭᱮᱫ ᱛᱟᱦᱮᱸ ᱠᱟᱱ ᱞᱟᱦᱟᱛᱮ ᱡᱮ ᱟᱵᱮᱱ ᱢᱟᱱᱮ ᱥᱚᱨᱢᱤᱞᱟ ᱟᱨ ᱥᱚᱨᱢᱤᱞᱟ ᱨᱮᱱ ᱜᱤᱫᱽᱨᱟᱹᱣᱟᱜ ᱵᱤᱱᱟᱹ ᱥᱚᱦᱚᱢᱚᱛ ᱛᱮ, ᱢᱟᱱᱮ ᱩᱱᱠᱤᱱ ᱵᱟᱹᱠᱤᱱ ᱵᱟᱯᱞᱟ ᱫᱟᱲᱮᱭᱟᱜᱼᱟ ᱛᱟᱨᱟᱱᱟᱛᱷ ᱟᱨ ᱯᱨᱚᱵᱤᱨ, ᱦᱚᱜᱼᱚᱱᱟ ᱡᱟᱦᱟᱸ ᱠᱮᱥ ᱠᱟᱱᱟ, ᱱᱚᱣᱟ ᱟᱵᱮᱱ ᱠᱚ ᱛᱩᱞᱟᱹᱣ ᱦᱚᱪᱚᱭᱮᱫ ᱵᱮᱱᱟ? ᱦᱳᱭ, ᱦᱳᱭ, ᱦᱳᱭ᱾ ᱟᱪᱪᱷᱟ, ᱟᱫᱚ ᱛᱟᱨᱯᱚᱨᱮ ᱱᱤᱛᱚᱜ ᱢᱟᱱᱮ ᱠᱮᱥ ᱠᱟᱛᱮ ᱨᱮᱦᱚᱸ ᱢᱟᱱᱮ ᱥᱟᱨᱮ ᱱᱟᱛ ᱦᱮᱸ, ᱦᱮᱸ᱾ ᱟᱹᱰᱤ ᱠᱟᱹᱴᱤᱡ ᱫᱤᱥᱚᱢ ᱦᱚᱲ ᱱᱚᱣᱟ ᱨᱮᱠᱚᱨᱰᱤᱝ ᱜᱮᱞᱤᱧ ᱟᱲᱟᱜ ᱟᱠᱚᱣᱟ, ᱚᱱᱟ ᱛᱮᱞᱤᱧ ᱨᱟᱹᱯᱩᱫ ᱠᱟᱜ ᱠᱟᱱᱟ᱾ ᱡᱟᱦᱟᱸ ᱫᱚ ᱟᱵᱮᱱ ᱠᱮᱥ ᱨᱮᱵᱮᱱ ᱯᱷᱟᱭᱤᱞ ᱞᱮᱜᱼᱟ ᱡᱮ ᱛᱟᱨᱟᱱᱟᱛᱷ ᱟᱨ ᱯᱨᱚᱵᱤᱨ ᱟᱵᱮᱱ ᱢᱟᱱᱮ ᱥᱚᱨᱢᱤᱞᱟ ᱟᱨ ᱥᱚᱨᱢᱤᱞᱟ ᱨᱮᱱ ᱜᱤᱫᱽᱨᱟᱹᱣᱟᱜ ᱵᱤᱱᱟᱹ ᱥᱚᱦᱚᱢᱚᱛ ᱛᱮ ᱵᱟᱹᱠᱤᱱ ᱵᱟᱯᱞᱟ ᱫᱟᱲᱮᱭᱟᱜᱼᱟ, ᱵᱟᱝ? ᱦᱮᱸ, ᱟᱨ ᱚᱱᱟ ᱥᱟᱶᱛᱮ ᱱᱚᱰᱮᱱᱟᱜ ᱡᱟᱭᱜᱟ ᱯᱟᱹᱛᱤ ᱨᱮᱱᱟᱜ ᱩᱞᱞᱮᱠᱷ ᱢᱮᱱᱟᱜᱼᱟ ᱡᱮ ᱡᱟᱭᱜᱟ, ᱴᱟᱠᱟ ᱦᱟᱛᱟᱣ ᱠᱟᱛᱮ ᱞᱮᱱᱫᱮᱱ ᱠᱟᱛᱮ ᱮᱴᱟᱜ ᱨᱮ ᱡᱟᱭᱜᱟ ᱵᱟᱭ ᱠᱚᱨᱟᱣ ᱫᱟᱲᱮ ᱠᱟᱛᱤᱧ ᱛᱮ ᱱᱚᱰᱮ ᱟᱠᱚᱣᱟᱜ ᱡᱟᱭᱜᱟ ᱨᱮ ᱫᱩᱲᱩᱵ ᱠᱟᱹᱫᱤᱧᱟ, ᱚᱱᱟ ᱦᱚᱸ ᱠᱚᱢ ᱥᱚᱢᱚᱭ ᱨᱮ ᱵᱟᱭ ᱠᱚᱨᱟᱣ ᱫᱟᱲᱮ ᱠᱟᱜ ᱦᱚᱛᱮᱡ ᱛᱮ᱾ ᱟᱨ ᱱᱚᱣᱟ ᱚᱲᱟᱜ ᱦᱚᱸ ᱛᱤᱦᱤᱧ ᱦᱚᱸ ᱚᱱᱟ ᱦᱚᱸᱭ ᱫᱟᱹᱵᱤᱭᱮᱫᱟᱭ, ᱞᱟᱹᱭ ᱫᱟᱭ ᱤᱧᱟᱹᱜ ᱡᱟᱭᱜᱟ ᱠᱟᱱᱟ, ᱤᱧᱟᱹᱜ ᱚᱲᱟᱜ ᱠᱟᱱᱟ᱾ ᱚᱱᱟ ᱦᱚᱸ ᱞᱟᱹᱭ ᱫᱟᱭ ᱡᱮᱠᱳᱱᱳ ᱥᱚᱢᱚᱭ ᱛᱮ ᱤᱧᱤᱧ ᱩᱴᱷᱟᱹᱣ ᱫᱟᱲᱮᱭᱟᱜᱼᱟ, ᱵᱚᱦᱩᱛ ᱯᱚᱨᱮ ᱛᱮᱫᱚ ᱠᱟᱹᱴᱤᱡ ᱨᱩᱯ ᱯᱟᱞᱴᱟᱣ ᱮᱱ ᱛᱟᱭᱟ᱾ ᱟᱪᱪᱷᱟ, ᱠᱤᱱᱛᱩ ᱚᱱᱟ ᱠᱮᱥ ᱢᱮᱱᱟᱜ ᱨᱮᱦᱚᱸ, ᱢᱮᱱᱠᱷᱟᱱ ᱛᱟᱨᱟᱱᱟᱛᱷ ᱫᱚ ᱟᱨᱚᱭ ᱵᱟᱯᱞᱟᱭᱮᱱᱟ, ᱟᱨᱚ ᱢᱤᱫᱴᱮᱱᱮ ᱜᱤᱫᱽᱨᱟᱹ ᱟᱠᱟᱫᱮᱭᱟ, ᱵᱟᱝ? ᱦᱮᱸ, ᱦᱮᱸ᱾ ᱟᱨ ᱱᱚᱜᱼᱚᱭ ᱠᱮᱥ ᱛᱟᱦᱮᱱ ᱛᱩᱞᱩᱡ ᱱᱚᱜᱼᱚᱭ ᱛᱚ ᱟᱹᱞᱤᱧᱟᱜ ᱫᱚ ᱟᱹᱰᱤ ᱩᱛᱟᱹᱨ ᱫᱷᱟᱨᱟ ᱛᱮᱠᱚ ᱞᱟᱜᱟᱣ ᱟᱠᱟᱫ ᱠᱚᱣᱟ, ᱛᱟᱹᱣ ᱨᱮᱦᱚᱸ ᱱᱚᱰᱮ ᱧᱮᱞ ᱵᱮᱱ ᱡᱚᱛᱚ ᱠᱚ ᱫᱟᱫᱟᱞ ᱠᱚ ᱦᱤᱡᱩᱜ ᱠᱟᱱᱟ᱾ ᱱᱚᱣᱟ ᱛᱚ ᱮᱴᱮᱢᱯᱴ ᱴᱩ ᱢᱟᱨᱰᱟᱨ, ᱡᱮᱠᱳᱱᱳ ᱥᱚᱢᱚᱭ ᱛᱚ ᱟᱠᱚ ᱜᱮᱠᱚ ᱟᱹᱞᱤᱧᱟᱜ ᱚᱲᱟᱜ ᱨᱮ ᱦᱮᱡ ᱠᱟᱛᱮ, ᱤᱧᱟᱹᱜ ᱚᱲᱟᱜ ᱨᱮ ᱵᱷᱤᱛᱤᱨ ᱨᱮ ᱦᱮᱡ ᱠᱟᱛᱮ ᱛᱟᱯᱟᱢᱮ ᱫᱷᱩᱨᱟᱹᱣ ᱠᱟᱛᱮ, ᱱᱚᱣᱟ ᱛᱚ ᱟᱹᱰᱤ ᱢᱟᱨᱟᱝ ᱵᱟ, ᱟᱫᱚᱞᱤᱧ ᱢᱮᱱᱫᱟ ᱡᱮᱦᱮᱛᱩ ᱵᱮᱱ ᱠᱮᱥ ᱟᱠᱟᱫᱟ, ᱛᱟᱦᱚᱞᱮ ᱛᱟᱨᱟᱱᱟᱛᱷ ᱫᱚ ᱪᱤᱠᱟᱹᱛᱮ ᱵᱟᱯᱞᱟᱭᱮᱱᱟ? ᱚᱱᱟ ᱜᱮᱛᱚ ᱪᱤᱞᱤ ᱦᱚᱸ ᱵᱟᱠᱚ ᱟᱴᱚᱠ ᱮᱫᱟ᱾ ᱚᱱᱟ ᱛᱚ ᱟᱴᱚᱠ ᱨᱮᱱᱟᱜ ᱞᱤᱧ ᱪᱮᱥᱴᱟ ᱟᱠᱟᱫᱟ, ᱚᱱᱟ ᱦᱚᱛᱮ ᱛᱚ ᱵᱟᱹᱞᱤᱧ ᱟᱴᱚᱠ ᱫᱟᱲᱮ ᱠᱟᱫᱟᱞᱤᱧ᱾ ᱟᱫᱚ ᱛᱟᱨᱟᱱᱟᱛᱷ ᱵᱟᱯᱞᱟ ᱞᱟᱹᱜᱤᱫ ᱚᱠᱚᱭ ᱠᱚᱠᱚ ᱜᱚᱲᱚ ᱟᱫᱮᱭᱟ? ᱯᱩᱨᱟᱹ ᱤᱭᱟᱹ ᱛᱟᱠᱚ, ᱢᱤᱞᱚᱱ ᱢᱟᱱᱰᱤ, ᱱᱚᱰᱮ ᱠᱚᱨᱚᱧᱡᱽᱯᱟᱲᱟ ᱨᱮᱱ ᱤᱭᱟᱹ ᱢᱮᱱᱟᱭᱟ, ᱟᱨ ᱩᱯᱮᱱ ᱥᱚᱨᱮᱱ ᱢᱮᱱᱟᱭᱟ, ᱡᱟᱦᱟᱸ ᱛᱤᱱᱟᱹᱜ ᱩᱱᱠᱩ ᱴᱤᱢ ᱠᱚ ᱛᱟᱦᱮᱸ ᱠᱟᱱᱟ, ᱥᱩᱥᱤᱞ ᱢᱩᱨᱢᱩ, ᱡᱚᱛᱚ ᱢᱤᱞᱚᱱ ᱢᱟᱱᱰᱤ ᱥᱚᱝᱜᱚᱴᱷᱚᱱ ᱡᱟᱦᱟᱸ ᱛᱤᱱᱟᱹᱜ ᱢᱮᱱᱟᱜ ᱠᱚᱣᱟ, ᱡᱚᱛᱚ ᱜᱮ ᱯᱨᱚᱵᱤᱨ ᱛᱟᱠᱚ, ᱡᱚᱛᱚ ᱢᱤᱞᱮ ᱜᱮᱠᱚ ᱛᱟᱨᱟᱱᱟᱛᱷ ᱠᱚ ᱵᱟᱯᱞᱟ ᱦᱚᱪᱚ ᱠᱟᱫᱮᱭᱟ᱾ ᱟᱨ ᱡᱟᱛᱮ ᱟᱫᱚ ᱱᱚᱰᱮ ᱫᱚ ᱯᱨᱚᱵᱤᱨᱟᱜ ᱫᱚ ᱞᱤᱠᱷᱤᱛᱚ ᱵᱟᱹᱞᱤᱧ ᱩᱫᱩᱜ ᱫᱟᱲᱮᱭᱟᱜᱼᱟ, ᱛᱟᱦᱞᱮ ᱱᱩᱭ ᱚᱱᱟ ᱛᱮᱜᱮ ᱡᱚᱛᱚ ᱦᱚᱲ ᱟᱹᱛᱩ ᱵᱟᱦᱮᱨ ᱢᱮᱱᱟᱜ ᱠᱚ ᱨᱮᱦᱚᱸ, ᱡᱚᱛᱚ ᱩᱱᱠᱩ ᱥᱚᱝᱜᱚᱴᱷᱚᱱ ᱠᱷᱚᱱᱟᱜ ᱜᱮ ᱜᱚᱲᱚ ᱠᱟᱛᱮ ᱱᱚᱜᱼᱚᱭ ᱵᱟᱯᱞᱟ ᱨᱮᱱᱟᱜ ᱠᱚ ᱟᱭᱳᱡᱚᱱ ᱠᱟᱫᱟ᱾ ᱟᱨ ᱟᱪᱪᱷᱟ, ᱛᱟᱨᱟᱱᱟᱛᱷ ᱛᱟᱵᱮᱱᱟᱜ ᱠᱤ ᱠᱳᱨᱴ ᱢᱮᱨᱮᱡᱽ ᱦᱩᱭ ᱞᱮᱱᱟ? ᱦᱮᱸ᱾ ᱟᱫᱚ ᱚᱱᱟ ᱰᱤᱵᱷᱳᱨᱥ ᱫᱚ ᱵᱟᱝ ᱦᱩᱭ ᱠᱟᱱ ᱛᱟᱵᱮᱱᱟ? ᱠᱳᱨᱴ ᱢᱮᱨᱮᱡᱽ ᱦᱩᱭ ᱠᱟᱱᱟ, ᱥᱚᱢᱟᱡᱽ ᱛᱮ ᱦᱩᱭ ᱠᱟᱱᱟ, ᱠᱟᱨᱰᱥᱤᱴ ᱚᱠᱟᱴᱟᱜ ᱛᱮᱦᱚᱸ ᱵᱟᱝ ᱦᱩᱭ ᱠᱟᱱᱟ᱾ ᱟᱫᱚ ᱚᱱᱟ ᱢᱟᱱᱮ ᱥᱟᱠᱟᱢ ᱚᱲᱮᱡ ᱦᱚᱸ ᱵᱟᱝ ᱦᱩᱭ ᱠᱟᱱᱟ, ᱰᱤᱵᱷᱳᱨᱥ ᱦᱚᱸ ᱵᱟᱝ ᱦᱩᱭ ᱠᱟᱱᱟ᱾ ᱛᱟᱨᱟᱱᱟᱛᱷ ᱦᱚᱸ ᱛᱚ ᱚᱸᱰᱮ ᱠᱚ ᱤᱭᱟᱹ ᱫᱚ ᱰᱤᱵᱷᱳᱨᱥ ᱦᱩᱭ ᱠᱟᱱ ᱛᱟᱵᱮᱱᱟ᱾ ᱦᱮᱸ, ᱢᱮᱱᱫᱟᱞᱤᱧ ᱛᱟᱨᱟᱱᱟᱛᱷ ᱟᱨ ᱟᱵᱮᱱᱟᱜ ᱡᱟᱦᱟᱸ ᱠᱳᱨᱴ ᱢᱮᱨᱮᱡᱽ ᱦᱩᱭ ᱞᱮᱱᱟ, ᱵᱟᱯᱞᱟ ᱥᱟᱢᱤ ᱥᱛᱨᱤ ᱠᱟᱱᱟ ᱵᱮᱱ, ᱢᱮᱱᱠᱷᱟᱱ ᱰᱤᱵᱷᱳᱨᱥ ᱫᱚ ᱵᱟᱝ ᱦᱩᱭ ᱠᱟᱱᱟ ᱛᱚ? ᱰᱤᱵᱷᱳᱨᱥ ᱚᱠᱟᱴᱟᱜ ᱛᱮᱦᱚᱸ ᱵᱟᱝ ᱦᱩᱭ ᱠᱟᱱᱟ᱾ ᱮᱱᱛᱮ ᱨᱮᱦᱚᱸ ᱛᱟᱹᱣ ᱚᱱᱟ ᱟᱠᱚ ᱜᱟᱭᱮᱨ ᱡᱳᱨ ᱞᱮᱠᱟ ᱱᱚᱣᱟ ᱫᱚ ᱢᱟᱱᱮ ᱧᱮᱞᱚᱜ ᱠᱟᱱᱟ ᱡᱮ ᱵᱟᱝᱢᱟ ᱩᱱᱤ ᱟᱨᱚ ᱠᱚ ᱵᱟᱯᱞᱟ ᱟᱫᱮᱭᱟ, ᱚᱛᱷᱚᱪᱚ ᱟᱨᱚᱭ ᱜᱤᱫᱽᱨᱟᱹ ᱠᱮᱫᱮᱭᱟ᱾ ᱦᱮᱸ, ᱟᱨ ᱱᱩᱭ ᱦᱚᱸᱠᱚ ᱵᱟᱯᱞᱟᱭ ᱞᱟᱹᱜᱤᱫ, ᱚᱱᱟ ᱛᱮᱜᱮ ᱟᱹᱞᱤᱧ ᱞᱟᱹᱭ ᱠᱮᱫᱟᱭ, ᱟᱢ ᱵᱟᱵᱟ ᱚᱲᱟᱜ ᱯᱟᱥ ᱨᱮᱱ ᱟᱢ ᱫᱟᱫᱟ ᱵᱷᱮᱡᱟ ᱠᱟᱹᱫᱤᱧᱟ, ᱯᱟᱹᱣᱨᱟᱹ ᱠᱚᱦᱚᱸ ᱞᱤᱧ ᱧᱩ ᱠᱮᱫᱟ᱾ ᱟᱫᱚᱧ ᱞᱟᱹᱭᱫᱟ, ᱚᱠᱚᱭ ᱤᱧ ᱫᱟᱫᱟ ᱠᱟᱱᱟᱭ, ᱵᱟᱝ ᱤᱧ ᱫᱟᱫᱟ ᱠᱟᱱᱟᱭ, ᱡᱩᱫᱤ ᱩᱰᱩᱠᱚᱜ ᱠᱟᱱᱟᱭ, ᱥᱮ ᱤᱧᱟᱹᱜ ᱠᱟᱛᱷᱟᱭ ᱩᱭᱦᱟᱹᱨ ᱮᱫᱟᱭ, ᱞᱟᱹᱭᱫᱟᱭ, ᱟᱹᱜᱩᱭᱮ ᱢᱮ, ᱟᱨ ᱡᱩᱫᱤ ᱤᱧ ᱡᱚᱛᱚ ᱦᱚᱲ ᱥᱟᱢᱟᱝ ᱨᱮᱜᱮ ᱡᱟᱦᱟᱸ ᱛᱤᱱᱟᱹᱜ ᱟᱯᱱᱟᱨ ᱠᱚᱠᱚ ᱩᱰᱩᱠᱚᱜ ᱠᱟᱱ ᱛᱤᱧᱟᱹ ᱥᱮ ᱱᱤᱛᱚᱜ ᱤᱧ ᱞᱟᱹᱭ ᱫᱟᱭ ᱥᱩᱠᱞᱟᱞ ᱨᱟᱡᱤᱵ ᱵᱟᱹᱠᱤᱱ ᱛᱤᱸᱜᱩᱱ ᱠᱟᱱ ᱨᱮᱦᱚᱸ, ᱞᱟᱹᱭ ᱫᱟᱭ ᱟᱢ ᱵᱟᱢ ᱟᱭᱳᱡᱚᱱ ᱫᱟᱲᱮᱭᱟᱜ ᱠᱟᱱ ᱨᱮᱦᱚᱸ ᱤᱧ ᱢᱤᱫ ᱥᱚᱯᱛᱟᱦᱚ ᱢᱚᱫᱽᱫᱷᱮ ᱨᱤᱧ ᱵᱮᱵᱚᱥᱛᱷᱟᱭᱮᱫᱟ, ᱱᱤᱛᱚᱜ ᱫᱚᱢ ᱜᱷᱩᱨᱟᱹᱣ ᱠᱟᱱᱟ, ᱟᱢ ᱫᱚ ᱱᱤᱛᱚᱜ ᱫᱚ ᱪᱟᱞᱟᱜ ᱢᱮ᱾ ᱦᱮᱸ, ᱟᱨ ᱚᱠᱚᱭ ᱠᱟᱱᱟ ᱟᱢ ᱞᱟᱹᱭᱟᱭ ᱢᱮ, ᱚᱱᱟ ᱛᱟᱹᱨᱤᱠᱷ ᱨᱮ ᱦᱤᱡᱩᱜ ᱢᱟᱭ᱾ ᱵᱩᱡᱷᱟᱹ ᱵᱩᱡᱷᱤ ᱠᱟᱛᱮ ᱠᱳᱱᱳ ᱨᱚᱠᱚᱢ ᱞᱤᱧ ᱵᱷᱮᱡᱟ ᱠᱮᱫᱮᱭᱟ᱾ ᱱᱚᱰᱮ ᱟᱹᱰᱤ ᱠᱷᱚᱱ ᱩᱯᱚᱫᱨᱚᱵ ᱮᱫ ᱞᱤᱧᱟᱹ, ᱛᱟᱹᱣ ᱨᱮᱦᱚᱸ᱾ ᱟᱪᱪᱷᱟ, ᱢᱟᱱᱮ ᱛᱟᱨᱟᱱᱟᱛᱷ ᱢᱟᱠᱚ ᱵᱟᱯᱞᱟᱣᱟᱫᱮ ᱜᱮ, ᱱᱤᱛᱚᱜ ᱯᱚᱵᱤᱨ ᱟᱨᱚ ᱠᱚ ᱵᱟᱯᱞᱟᱣᱟᱭ ᱞᱟᱹᱜᱤᱫ᱾ ᱦᱮᱸ, ᱚᱱᱟ ᱟᱴᱚᱠ ᱦᱚᱛᱮᱡ ᱛᱮᱜᱮ ᱱᱚᱣᱟ ᱫᱚ ᱤᱭᱟᱹ ᱠᱮᱫᱟᱭ, ᱢᱟᱱᱮ ᱩᱱᱤ ᱮᱱᱦᱤᱞᱳᱜ ᱞᱤᱧ ᱮᱜᱮᱨ ᱟᱠᱟᱫ ᱠᱚᱫᱚ ᱞᱤᱧ᱾ ᱟᱪᱪᱷᱟ, ᱟᱪᱪᱷᱟ᱾ ᱟᱪᱪᱷᱟ, ᱟᱫᱚ ᱚᱱᱟ ᱫᱤᱥᱚᱢ ᱦᱚᱲ ᱠᱟᱹᱴᱤᱡ ᱠᱚ ᱵᱟᱲᱟᱭ ᱠᱟᱜᱼᱟ, ᱢᱟᱱᱮ ᱯᱚᱵᱤᱨ ᱨᱮᱱ ᱫᱚ ᱟᱵᱮᱱ ᱫᱚ ᱪᱤᱞᱤ ᱠᱟᱱᱟ ᱵᱮᱱ? ᱮᱱᱦᱤᱞᱳᱜ ᱡᱟᱦᱟᱸ ᱵᱮᱱ ᱞᱟᱹᱭ ᱟᱹᱞᱤᱧ ᱠᱟᱱ ᱛᱟᱦᱮᱸ ᱠᱟᱱ ᱡᱮ ᱚᱱᱟ ᱫᱚ ᱢᱤᱞᱚᱱ ᱢᱟᱱᱰᱤ, ᱢᱤᱞᱚᱱ ᱢᱟᱱᱰᱤ ᱩᱱ ᱥᱚᱢᱚᱭ ᱡᱚᱠᱷᱚᱱ ᱛᱟᱨᱟᱱᱟᱛᱷ ᱵᱟᱭ ᱛᱟᱦᱮᱸ ᱞᱟᱹᱜᱤᱫ ᱞᱮᱱᱟ, ᱩᱱ ᱥᱚᱢᱚᱭ ᱢᱤᱞᱚᱱ ᱢᱟᱱᱰᱤ ᱞᱟᱹᱭ ᱫᱟᱭ, ᱛᱟᱨᱟ ᱨᱮᱱᱟᱜ ᱪᱮᱫ ᱫᱚ ᱢᱤᱫᱴᱟᱝ ᱡᱟᱶᱟᱭ ᱨᱮᱱᱟᱜ ᱫᱚᱨᱠᱟᱨ ᱛᱚ, ᱛᱟᱨᱟ ᱵᱟᱭ ᱛᱟᱦᱮᱱ ᱠᱟᱱᱟ, ᱪᱤᱠᱟᱹᱣ ᱠᱟᱱᱟ, ᱱᱚᱜᱼᱚᱭ ᱯᱨᱚᱵᱤᱨ ᱢᱟᱱᱰᱤ ᱞᱤᱧ ᱛᱤᱸᱜᱩᱣᱟᱜ ᱵᱮᱱᱟ᱾ ᱟᱫᱚ ᱤᱭᱟᱹ ᱨᱮᱜᱮ ᱞᱤᱧ ᱢᱚᱱᱮ ᱠᱟᱜ ᱠᱚ ᱛᱟᱦᱮᱸᱫ, ᱡᱮᱦᱮᱛᱩ ᱞᱟᱸᱫᱟ ᱜᱟᱱᱚᱜ ᱢᱤᱫᱴᱟᱝ ᱦᱚᱸ ᱤᱭᱟᱹ ᱠᱟᱱᱟ, ᱟᱫᱚ ᱩᱱᱠᱩᱣᱟᱜ ᱡᱮ ᱯᱩᱨᱟᱹ ᱥᱤᱨᱤᱭᱟᱥ ᱨᱮᱠᱚ ᱤᱫᱤᱭᱟ, ᱟᱹᱞᱤᱧ ᱵᱟᱹᱞᱤᱧ ᱵᱩᱡᱽ ᱠᱟᱫᱟ᱾ ᱟᱨ ᱟᱫᱚ ᱱᱚᱣᱟ ᱫᱚ ᱯᱩᱨᱟᱹᱭ ᱜᱷᱳᱥᱚᱱᱟ ᱟᱠᱟᱫᱼᱟ ᱡᱟᱦᱟᱸ ᱟᱹᱛᱩ ᱠᱚᱨᱮ? ᱞᱟᱹᱭ ᱵᱮᱱ᱾ ᱢᱮᱱᱫᱟᱞᱤᱧ, ᱱᱚᱣᱟ ᱡᱟᱦᱟᱸ ᱠᱟᱛᱷᱟ ᱟᱵᱮᱱ, ᱢᱟᱱᱮ, ᱯᱨᱚᱵᱤᱨ ᱨᱮᱱ ᱵᱟᱹᱦᱩ ᱠᱟᱱᱟ ᱵᱮᱱ, ᱱᱚᱣᱟ ᱜᱷᱳᱥᱚᱱᱟ ᱦᱩᱭ ᱟᱠᱟᱱᱟ? ᱦᱮᱸ, ᱚᱱᱟ 2015 ᱨᱮᱜᱮ ᱠᱚ ᱜᱷᱳᱥᱚᱱᱟ ᱟᱠᱟᱫᱟ᱾ ᱚᱱᱟᱛᱮ ᱛᱟᱞᱰᱟᱝᱨᱟ ᱵᱟᱡᱟᱨ ᱨᱮᱦᱚᱸ ᱵᱚᱪᱚᱱ ᱡᱚᱠᱷᱚᱱ ᱛᱟᱨᱟᱱᱟᱛᱷ, ᱯᱨᱚᱵᱤᱨ ᱮ ᱞᱟᱹᱭ ᱠᱮᱫᱟᱭ ᱡᱮ ᱛᱟᱨᱟ ᱨᱮᱱ ᱜᱤᱫᱽᱨᱟᱹ ᱠᱟᱱᱟᱭ ᱠᱤ, ᱨᱩᱣᱟᱹᱜ ᱠᱟᱱ ᱛᱟᱦᱮᱸᱫ ᱫᱚᱢᱮ, ᱞᱟᱹᱭᱫᱟᱭ ᱛᱟᱨᱟ ᱦᱮᱞᱫᱮᱞ ᱵᱟᱹᱱᱩᱜ ᱛᱟᱭᱟ, ᱞᱟᱹᱭᱫᱟᱭ ᱛᱟᱨᱟ ᱨᱮᱱ ᱜᱤᱫᱽᱨᱟᱹ ᱠᱟᱱᱟᱭ ᱠᱤ, ᱤᱧ ᱨᱮᱱ ᱜᱤᱫᱽᱨᱟᱹ ᱟᱨ ᱤᱧ ᱨᱮᱱ ᱵᱟᱹᱦᱩ᱾ ᱟᱫᱚ ᱪᱮᱫᱟᱜ ᱚᱱᱟ ᱞᱟᱹᱭ, ᱚᱱᱟ ᱦᱚᱛᱮᱡ ᱛᱮ ᱠᱤᱱ ᱛᱟᱯᱟᱢ ᱟᱠᱟᱫᱟ᱾ ᱚᱱᱟ ᱨᱮᱦᱚᱸ SDO court ᱨᱮ ᱠᱮᱥ ᱦᱩᱭ ᱞᱮᱱ ᱛᱟᱠᱚᱣᱟ᱾ ᱟᱪᱪᱷᱟ, ᱟᱫᱚ ᱡᱟᱦᱟᱸ ᱯᱟᱹᱠᱩᱲᱰᱤᱦᱤ ᱡᱟᱦᱟᱸ ᱨᱮ ᱢᱮᱱᱟᱜ ᱵᱮᱱᱟ, ᱚᱸᱰᱮᱱᱤᱡ ᱢᱟᱹᱡᱷᱤ ᱵᱟᱵᱟ ᱦᱚᱸ ᱠᱤ ᱱᱚᱣᱟ ᱨᱮ, ᱱᱚᱣᱟ ᱜᱷᱳᱥᱚᱱᱟ ᱯᱚᱛᱨᱚ ᱨᱮ ᱩᱱᱤ ᱦᱚᱸ ᱥᱟᱢᱤᱞ ᱢᱮᱱᱟᱭᱟ? ᱱᱩᱭ ᱦᱚᱸ ᱠᱤ ᱢᱮᱱ ᱞᱮᱜᱼᱟ ᱡᱮ ᱴᱷᱤᱠ ᱜᱮᱭᱟ? ᱥᱟᱢᱤᱞ ᱵᱟᱹᱱᱩᱭᱟ᱾ ᱪᱮᱫᱟᱜ ᱟᱡᱨᱮᱱ ᱟᱹᱛᱩ ᱨᱮᱱ ᱦᱚᱲ ᱯᱚᱨᱡᱚᱱᱛᱚ ᱟᱹᱞᱤᱧ ᱴᱷᱮᱱᱮ ᱵᱷᱮᱡᱟ ᱟᱠᱟᱫ ᱠᱚᱣᱟ, ᱪᱟᱞᱟᱜ ᱠᱟᱱᱟ ᱠᱚ, ᱪᱤᱠᱟᱹᱛᱮ ᱟᱡ ᱚᱱᱟ ᱫᱚ ᱵᱟᱭ ᱧᱮᱞ ᱞᱮᱫᱟᱭ? ᱦᱮᱡ ᱟᱠᱟᱱᱟ, ᱟᱨ ᱤᱧ ᱵᱤᱵᱷᱤᱱᱱᱚ ᱯᱚᱨᱚᱵᱽ ᱠᱚᱨᱮ ᱠᱚ ᱟᱹᱜᱩ ᱟᱠᱟᱫ ᱞᱤᱧᱟᱹ ᱠᱚ, ᱦᱮᱸ, ᱟᱨ ᱥᱳᱞᱳ ᱟᱱᱟ ᱵᱷᱚᱡᱽ ᱠᱚᱨᱮ ᱠᱚ ᱟᱹᱜᱩ ᱟᱠᱟᱫ ᱞᱤᱧᱟᱹ ᱠᱚ, ᱟᱹᱞᱤᱧ ᱱᱚᱰᱮ ᱡᱷᱚᱛᱚ ᱯᱷᱮᱰ ᱯᱚᱴᱚᱢ ᱦᱤᱡᱩᱜ ᱞᱟᱦᱟ ᱨᱮᱜᱮ, ᱦᱮᱸ, ᱪᱤᱠᱟᱹᱛᱮ ᱵᱟᱭ ᱵᱟᱲᱟᱭᱟ? ᱟᱡᱨᱮᱱ ᱦᱚᱲ ᱯᱩᱨᱟᱹᱴᱟ ᱡᱚᱲᱟᱣ ᱢᱮᱱᱟᱭᱟ, ᱚᱱᱟ ᱛᱮᱜᱮ ᱛᱚ ᱟᱭᱟᱜ ᱟᱹᱞᱤᱧᱟᱜ ᱠᱮᱥ ᱪᱮᱫ ᱦᱚᱸ ᱵᱟᱭ ᱧᱮᱞ ᱟᱠᱟᱫᱟᱭ᱾ ᱛᱟᱦᱚᱞᱮ ᱢᱟᱹᱡᱷᱤ ᱵᱟᱵᱟ ᱦᱚᱸ ᱢᱤᱫ ᱞᱮᱠᱟ ᱟᱵᱮᱱ ᱯᱨᱚᱵᱤᱨ ᱨᱮᱱ ᱵᱟᱹᱦᱩ ᱠᱟᱱᱟ ᱵᱮᱱ ᱢᱮᱱᱛᱮ ᱩᱱᱤ ᱦᱚᱸ ᱥᱤᱠᱟᱹᱨ ᱞᱮᱠᱟ ᱫᱚ ᱢᱮᱱᱟᱭ ᱜᱮᱭᱟ? ᱦᱮᱸ, ᱚᱱᱟ ᱛᱮᱜᱮ ᱛᱚ ᱟᱡ ᱫᱚ ᱵᱮᱱ ᱢᱮᱱᱛᱮ, ᱞᱟᱛᱟᱨ ᱠᱩᱞᱦᱤ ᱢᱟᱹᱡᱷᱤ ᱵᱟᱵᱟ ᱫᱚ ᱵᱮᱱ ᱢᱮᱱᱛᱮ ᱜᱮ ᱢᱮᱛᱟᱣ ᱞᱤᱧᱟᱭ, ᱯᱨᱚᱵᱤᱨᱟᱜ ᱦᱤᱥᱟᱹᱵ ᱛᱮᱜᱮ᱾ ᱟᱨ ᱯᱨᱚᱵᱤᱨ ᱜᱮ ᱢᱮᱱ ᱠᱟᱫ ᱞᱤᱧᱟ, ᱱᱩᱭ ᱫᱚ ᱫᱟᱫᱟᱭ ᱦᱩᱭᱩᱜᱼᱟ, ᱟᱨ ᱩᱱᱤ ᱟᱡ ᱨᱤᱱᱤᱡ ᱛᱮᱫᱚ ᱞᱟᱹᱭ ᱫᱟ, ᱱᱩᱭ ᱫᱚ ᱫᱤᱫᱤ ᱠᱟᱱᱟᱭ, ᱱᱩᱠᱩ ᱱᱚᱝᱠᱟ ᱥᱚᱢᱯᱚᱨᱠᱚ ᱠᱚ ᱦᱩᱭᱩᱜᱼᱟ, ᱚᱱᱠᱟ ᱛᱮᱜᱮ᱾ ᱟᱨ ᱩᱱᱤ ᱵᱟᱠᱷᱟᱱ ᱤᱧ ᱵᱟᱵᱟ ᱚᱲᱟᱜ ᱟᱹᱛᱩ ᱛᱚᱨᱚᱯ ᱨᱮᱫᱚ ᱩᱱᱤ ᱫᱚ ᱤᱭᱟᱹ ᱦᱩᱭ ᱠᱚᱜᱼᱟᱭ, ᱟᱨ ᱦᱟᱱᱟ ᱥᱮᱫ ᱫᱚ ᱩᱱᱤ ᱫᱚ ᱤᱭᱟᱹ ᱠᱟᱱᱟᱭ, ᱢᱟᱱᱮ ᱟᱹᱞᱤᱧ ᱫᱚ ᱠᱟᱠᱤᱭᱟᱞᱤᱧᱟᱭ, ᱢᱟᱱᱮ ᱛᱟᱦᱞᱮ ᱩᱱᱤ ᱫᱚ ᱜᱚᱲᱚᱢ ᱡᱟᱶᱟᱭ ᱦᱩᱭ ᱠᱚᱜᱼᱟ᱾ ᱛᱟᱦᱞᱮ ᱱᱤᱛᱚᱜ ᱯᱨᱚᱵᱤᱨ ᱨᱮᱱ, ᱢᱟᱱᱮ ᱛᱟᱨᱟᱱᱟᱛᱷ ᱯᱚᱨᱮ ᱟᱵᱮᱱ ᱯᱨᱚᱵᱤᱨ ᱠᱚ ᱡᱚᱜᱟᱲᱟᱫ ᱵᱮᱱᱟ, ᱱᱚᱣᱟ ᱞᱟᱹᱜᱤᱫ ᱡᱟᱦᱟᱸ ᱠᱚ ᱠᱟᱹᱢᱤ ᱞᱮᱜᱼᱟ, ᱚᱱᱟ ᱫᱚ ᱢᱤᱞᱚᱱ ᱢᱟᱱᱰᱤ ᱟᱨ ᱯᱟᱠᱩᱲᱰᱤᱦᱟᱹ ᱟᱹᱛᱩ ᱨᱮᱱ ᱢᱟᱹᱡᱷᱤ ᱵᱟᱵᱟ, ᱱᱚᱣᱟ ᱥᱮ ᱪᱮᱫ? ᱢᱟᱹᱡᱷᱤ ᱵᱟᱵᱟ ᱥᱚᱨᱟᱥᱚᱨᱤ ᱫᱚ ᱱᱩᱠᱩ ᱫᱚ ᱡᱩᱠᱛᱚ ᱵᱟᱹᱱᱩᱜ ᱠᱚᱣᱟ, ᱠᱚᱣᱥᱚᱞ ᱛᱮ ᱟᱠᱚ ᱟᱞᱟᱫᱟ ᱨᱮᱠᱚ ᱥᱚᱵᱷᱟᱣ ᱠᱟᱫᱟ, ᱥᱚᱵᱷᱟ ᱠᱟᱛᱮᱫ ᱠᱚ ᱴᱷᱤᱠ ᱠᱟᱫᱟ᱾ ᱚᱱᱟ ᱫᱚ ᱟᱹᱞᱤᱧ ᱦᱚᱸ ᱵᱟᱠᱚ ᱞᱟᱹᱭ ᱠᱟᱫ ᱞᱤᱧᱟᱹ, ᱟᱠᱚ ᱠᱚ ᱞᱟᱹᱭ ᱠᱮᱫᱟ ᱡᱮ ᱟᱞᱮ ᱞᱮ ᱡᱟᱣᱨᱟ ᱞᱮᱱᱟ, ᱟᱞᱮ ᱞᱮ ᱥᱚᱢᱟᱡᱽ ᱠᱷᱚᱱᱟᱜ ᱵᱷᱟᱨ ᱞᱮ ᱮᱢ ᱠᱟᱫᱤᱧᱟ ᱠᱚ, ᱯᱨᱚᱵᱤᱨ ᱦᱚᱸᱭ ᱞᱟᱹᱭ ᱮᱫᱟ, ᱚᱱᱟ ᱟᱞᱟᱫᱟ ᱛᱮᱠᱚ ᱫᱩᱲᱩᱵ ᱞᱮᱱᱟ, ᱚᱱᱠᱟ ᱠᱚ ᱞᱟᱹᱭ ᱠᱟᱫ ᱞᱤᱧᱟᱹ, ᱟᱞᱮ ᱞᱮ ᱫᱩᱲᱩᱵ ᱞᱮᱱᱟ ᱮᱞᱟᱠᱟ ᱨᱮᱱ ᱤᱭᱟᱹ ᱠᱚ ᱟᱛᱮ, ᱜᱟᱶᱞᱟ ᱠᱚ ᱟᱛᱮ᱾ ᱦᱳᱭ, ᱟᱫᱚ ᱱᱚᱣᱟ ᱫᱤᱥᱚᱢ ᱦᱚᱲ ᱱᱚᱣᱟ ᱜᱮᱞᱤᱧ ᱵᱟᱲᱟᱭ ᱦᱚᱪᱚᱭᱮᱫ ᱠᱚᱣᱟ ᱡᱮ 2015 ᱥᱟᱞ ᱨᱮ, ᱟᱨ ᱵᱤᱰᱤᱳ ᱴᱷᱮᱱ ᱦᱚᱸᱠᱚ ᱥᱮᱴᱮᱨ ᱞᱮᱱᱟ, ᱟᱠᱚ ᱟᱞᱟᱫᱟ ᱠᱟᱛᱮ ᱠᱚ ᱦᱚᱦᱚᱣᱟᱫ ᱠᱚ ᱛᱟᱦᱮᱸᱫ ᱡᱟᱹᱱᱤᱡ ᱠᱷᱟᱱ, ᱠᱟᱥᱤᱵᱩᱱᱤ ᱨᱮᱱ ᱦᱚᱲ, ᱠᱟᱥᱤᱵᱩᱱᱤ ᱨᱮᱱ ᱵᱟᱠᱚ ᱥᱮᱴᱮᱨ ᱠᱟᱱᱟ, ᱞᱟᱹᱭ ᱠᱟᱫ ᱞᱤᱧᱟᱹ ᱠᱚ ᱚᱱᱠᱟ᱾ ᱠᱤᱱᱛᱩ ᱛᱤᱱᱟᱹᱜ ᱴᱟ ᱪᱮᱫ ᱠᱚ ᱪᱤᱠᱟᱹ ᱠᱟᱫᱟ ᱟᱹᱞᱤᱧ ᱫᱚ ᱵᱟᱹᱞᱤᱧ ᱵᱟᱲᱟᱭᱟ ᱚᱱᱟ ᱫᱚ᱾ ᱟᱪᱪᱷᱟ, ᱢᱟᱱᱮ ᱱᱚᱣᱟ ᱟᱵᱮᱱ ᱵᱮᱱ ᱞᱟᱹᱭ ᱦᱚᱪᱚᱭᱮᱫᱟ ᱡᱮ ᱵᱟᱝ, ᱢᱟᱱᱮ ᱢᱟᱹᱡᱷᱤ ᱵᱟᱵᱟ ᱦᱚᱸ ᱢᱚᱴᱟᱢᱩᱴᱤ ᱡᱟᱦᱟᱸ ᱞᱮᱠᱟ ᱜᱮᱭ ᱵᱟᱲᱟᱭᱟ ᱡᱮ ᱱᱩᱭ ᱫᱚ ᱯᱨᱚᱵᱤᱨ ᱨᱮᱱ ᱵᱟᱹᱦᱩ ᱠᱟᱱᱟᱭ, ᱚᱱᱟ ᱛᱮᱜᱮ ᱵᱮᱱ ᱵᱤᱱ ᱟᱛᱮ ᱦᱚᱸ ᱨᱚᱲ ᱟᱵᱮᱱᱟᱭ, ᱵᱟᱝ? ᱦᱮᱸ, ᱟᱹᱞᱤᱧ ᱚᱱᱟ ᱛᱮᱜᱮ ᱥᱚᱢᱢᱟᱱ ᱟᱛᱮ, ᱚᱱᱟ ᱛᱮᱜᱮ ᱡᱚᱛᱚ ᱦᱚᱲ, ᱟᱨ ᱚᱱᱟ ᱵᱟᱯᱞᱟ ᱠᱚᱨᱮ, ᱯᱚᱨᱚᱵᱽ ᱠᱚᱨᱮ ᱦᱚᱸᱠᱚ ᱟᱹᱜᱩ ᱟᱠᱟᱫ ᱵᱮᱱᱟ? ᱞᱟᱦᱟ ᱛᱮᱦᱚᱸ ᱠᱚ ᱟᱹᱜᱩ ᱟᱠᱟᱫ ᱞᱤᱧᱟᱹ, ᱟᱨ ᱡᱚᱛᱚ ᱦᱚᱲ ᱜᱚᱴᱟ ᱯᱟᱲᱟ ᱯᱩᱲᱥᱤ ᱯᱮᱲᱟ ᱯᱚᱨᱵᱷᱟᱹ ᱜᱚᱴᱟ ᱜᱮᱠᱚ ᱞᱟᱹᱭ ᱟᱠᱟᱫ ᱠᱚᱣᱟ, ᱜᱚᱴᱟ ᱜᱮ ᱤᱱᱟᱹ ᱟᱪᱟᱨ ᱵᱮᱵᱚᱦᱟᱨ ᱛᱮᱜᱮ ᱠᱚ ᱠᱚᱨᱟᱣ ᱟᱠᱟᱫ ᱞᱤᱧᱟᱹ ᱠᱚ᱾ ᱟᱪᱪᱷᱟ, ᱢᱮᱱᱠᱷᱟᱱ ᱚᱱᱟ ᱫᱚ ᱯᱨᱚᱵᱤᱨ ᱨᱮᱱ ᱠᱟᱱᱟᱢ ᱢᱮᱱᱛᱮ ᱫᱚ ᱠᱳᱱᱳ ᱞᱤᱠᱷᱤᱛᱚ ᱵᱟᱠᱚ ᱮᱢ ᱟᱠᱟᱫ ᱵᱮᱱᱟ? ᱵᱟᱝ᱾ ᱟᱫᱚ ᱚᱱᱮ ᱠᱚ ᱞᱟᱹᱭᱫᱟ ᱦᱟᱱᱛᱮ ᱱᱟᱛᱮ ᱠᱮᱥ ᱢᱮᱱᱟᱜᱼᱟ, ᱠᱤᱱᱛᱩ ᱟᱠᱚᱣᱟᱜ ᱠᱟᱛᱷᱟ ᱛᱮᱫᱚ ᱟᱹᱞᱤᱧ ᱫᱚ ᱵᱟᱹᱞᱤᱧ ᱵᱷᱚᱨᱥᱟᱣ ᱠᱟᱱᱟ, ᱵᱟᱹᱞᱤᱧ ᱯᱟᱹᱛᱭᱟᱹᱣ ᱠᱟᱱᱟ, ᱠᱟᱨᱚᱱ ᱡᱮᱦᱮᱛᱩ ᱵᱷᱤᱛᱤᱨ ᱨᱮᱱᱟᱜ ᱠᱟᱨᱵᱟᱨ ᱟᱞᱟᱫᱟ ᱜᱮ ᱛᱟᱦᱮᱸ ᱠᱟᱱ ᱛᱟᱠᱚᱣᱟ᱾ ᱟᱪᱪᱷᱟ, ᱟᱫᱚ ᱱᱤᱛᱚᱜ ᱚᱱᱟ ᱮᱱᱦᱤᱞᱳᱜ ᱵᱮᱱ ᱞᱟᱹᱭᱮᱫ ᱛᱟᱦᱮᱸ ᱠᱟᱱᱟ, ᱵᱤᱰᱤᱳ ᱦᱚᱸ ᱠᱮᱥ ᱛᱩᱞᱟᱹᱣ ᱢᱮᱛᱟᱵᱮᱱ ᱠᱟᱱᱟ ᱥᱮ ᱪᱮᱫ? ᱦᱳᱭ, ᱚᱱᱟ ᱠᱟᱛᱷᱟ ᱦᱚᱸᱭ ᱞᱟᱹᱭ ᱠᱮᱫᱟ᱾ ᱱᱤᱛᱚᱜ ᱟᱹᱰᱤ ᱩᱛᱟᱹᱨ ᱦᱩᱠᱲᱟᱹᱣᱮᱫ ᱛᱟᱦᱮᱸᱫ, ᱱᱚᱰᱮ ᱯᱨᱚᱵᱤᱨ ᱦᱮᱡ ᱠᱟᱛᱮ ᱞᱟᱹᱭᱫᱟ, "ᱧᱮᱞ ᱢᱮ, ᱤᱧᱟᱹᱜ ᱦᱟᱭᱠᱳᱨᱴ ᱨᱮ ᱤᱧ ᱯᱚᱨᱡᱚᱱᱛᱚ ᱠᱟᱨᱮᱱ ᱚᱯᱷᱤᱥ ᱨᱤᱧ ᱠᱮᱥ ᱠᱟᱜ ᱠᱚᱣᱟᱹᱧ ᱡᱮ ᱤᱧᱟᱹᱜ ᱚᱲᱟᱜ ᱨᱮ ᱪᱮᱫᱟᱜ ᱠᱚ ᱞᱟᱜᱟᱣᱟ ᱢᱮᱱᱛᱮ᱾ ᱧᱮᱞᱟᱢ, ᱡᱚᱛᱚᱧ ᱡᱚᱵᱫᱚ ᱴᱷᱤᱠ ᱠᱟᱜ ᱠᱚᱣᱟ᱾" ᱮᱥᱰᱤᱳ ᱯᱚᱨᱡᱚᱱᱛᱚ ᱪᱩᱯᱩ ᱪᱩᱯᱩ ᱠᱟᱱᱟᱭ, ᱪᱮᱫ ᱦᱚᱸ ᱵᱟᱭ ᱢᱮᱱ ᱫᱟᱲᱮᱭᱟᱜ ᱠᱟᱱᱟ᱾ ᱵᱤᱰᱤᱳ ᱯᱚᱨᱡᱚᱱᱛᱚ ᱮᱠᱫᱚᱢᱮ ᱛᱷᱤᱨ ᱩᱛᱟᱹᱨ ᱠᱟᱱᱟ, ᱵᱟᱭ ᱤᱭᱟᱹ ᱫᱟᱲᱮᱭᱟᱜ ᱠᱟᱱᱟ᱾ ᱦᱮᱸ, ᱞᱟᱹᱭᱫᱟ, "ᱚᱠᱟᱨᱮᱢ ᱚᱲᱟᱜ ᱠᱟᱫᱟ, ᱵᱟᱢ ᱚᱲᱟᱜ ᱠᱟᱫᱟ, ᱤᱧ ᱫᱚ ᱵᱟᱹᱧ ᱵᱟᱲᱟᱭᱟ, ᱱᱚᱣᱟ ᱫᱚ ᱤᱧᱟᱹᱜ ᱚᱲᱟᱜ ᱠᱟᱱᱟ, ᱤᱧᱟᱹᱜ ᱡᱟᱭᱜᱟ ᱠᱟᱱᱟ, ᱛᱮᱦᱮᱧ ᱵᱟᱝ, ᱟᱫᱚ ᱚᱱᱮ ᱜᱚᱵᱷᱚᱨᱢᱮᱱᱴ ᱡᱟᱦᱟᱸᱭ ᱠᱟᱱᱟ ᱠᱚ, ᱵᱤᱰᱤᱳ ᱟᱨ ᱮᱥᱰᱤᱳ ᱥᱮ ᱪᱤᱞᱤ ᱵᱮᱱ ᱢᱮᱱᱟ, ᱱᱩᱠᱩ ᱦᱚᱸᱠᱚ ᱢᱮᱛᱟ ᱵᱮᱱ ᱠᱟᱱᱟ ᱠᱤ ᱡᱮ ᱠᱮᱥ ᱛᱩᱞᱟᱹᱣ ᱢᱮ ᱢᱮᱱᱛᱮ? ᱦᱮᱸ, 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 ᱠᱮᱥ ᱛᱩᱞᱟᱹᱣ ᱢᱮ, ᱤᱧ ᱥᱟᱱᱛᱤ ᱛᱮ ᱠᱟᱹᱴᱤᱡ ᱛᱟᱦᱮᱱ ᱢᱮ, ᱩᱱᱟᱹᱜ ᱦᱟᱭᱨᱟᱱ ᱦᱩᱭᱩᱜ ᱠᱟᱱ ᱛᱟᱢᱟ᱾ ᱢᱟᱱᱮ ᱡᱟᱛᱮ ᱟᱵᱮᱱ ᱥᱟᱱᱛᱤ ᱛᱮᱵᱮᱱ ᱛᱟᱦᱮᱱ, ᱩᱱᱠᱩᱣᱟᱜ ᱴᱚᱨᱪᱟᱨ ᱥᱟᱦᱟᱣ ᱵᱟᱝ ᱦᱩᱭᱩᱜ ᱛᱟᱵᱮᱱ, ᱚᱱᱟ ᱠᱷᱟᱹᱛᱤᱨ ᱟᱵᱮᱱ ᱠᱮᱥ ᱛᱩᱞᱟᱹᱣ ᱠᱚ ᱢᱮᱛᱟ ᱵᱮᱱ ᱠᱟᱱᱟ᱾ ᱦᱮᱸ᱾ ᱟᱫᱚ ᱠᱮᱥ ᱵᱮᱱ ᱛᱩᱞᱟᱹᱣ ᱠᱷᱟᱡ ᱢᱟ ᱟᱵᱮᱱ ᱢᱟ ᱟᱨᱚ ᱵᱮᱱ ᱥᱚᱢᱚᱥᱥᱟᱜᱼᱟ᱾ ᱟᱹᱞᱤᱧ ᱪᱮᱫ ᱦᱚᱸ ᱵᱟᱝ ᱛᱟᱦᱮᱱ ᱛᱟᱹᱞᱤᱧᱟ᱾ ᱢᱟᱱᱮ ᱠᱮᱥ ᱡᱩᱫᱤ ᱵᱮᱱ ᱛᱩᱞᱟᱹᱣᱟ, ᱛᱟᱦᱚᱞᱮ ᱪᱮᱫ ᱞᱮᱠᱟᱱ ᱜᱷᱚᱴᱚᱱᱟ ᱜᱷᱚᱴᱟᱣ ᱫᱟᱲᱮᱭᱟᱜᱼᱟ ᱟᱵᱮᱱ ᱵᱮᱱ ᱢᱚᱱᱮᱭᱮᱫᱟ? ᱦᱚᱸᱜᱼᱚᱭ ᱡᱮᱢᱚᱱ ᱛᱤᱦᱤᱧ ᱦᱩᱭᱮᱱᱟ ᱵᱟᱝ, ᱛᱤᱦᱤᱧ ᱟᱹᱞᱤᱧ ᱢᱟᱛᱚ ᱛᱤᱦᱤᱧ ᱫᱚ ᱛᱟᱹᱣ ᱨᱮᱦᱚᱸ ᱠᱟᱹᱴᱤᱡ ᱨᱮᱦᱟᱭ ᱞᱤᱧ ᱧᱟᱢ ᱠᱮᱫᱟ᱾ ᱯᱩᱨᱟᱹ ᱜᱚᱡ ᱜᱚᱫ ᱠᱟᱹᱞᱤᱧᱟ ᱠᱚ, ᱜᱚᱡ ᱜᱚᱫ ᱠᱟᱹᱞᱤᱧ ᱠᱟᱱᱟ ᱠᱚ᱾ ᱛᱷᱟᱱᱟ ᱞᱤᱧ ᱯᱷᱳᱱ ᱞᱮᱫᱟ, ᱞᱟᱹᱭᱫᱟᱭ, "ᱛᱩᱢᱤ ᱦᱟᱥᱯᱟᱛᱟᱞᱮ ᱡᱟᱣ, ᱪᱤᱠᱤᱛᱥᱟ ᱠᱚᱨᱟᱣ᱾" SDO number ᱮ ᱮᱢᱟ ᱞᱮᱫᱤᱧᱟ, ᱯᱷᱳᱱ ᱵᱟᱭ ᱛᱩᱞᱟᱹᱣ ᱮᱫᱟ᱾ ᱯᱨᱚᱫᱷᱟᱱ ᱱᱤᱛᱚᱜ ᱯᱨᱚᱵᱤᱱ ᱱᱤᱭᱮ ᱡᱟᱹᱱᱤᱡ ᱠᱷᱟᱱ ᱦᱚᱨᱚᱵᱚᱨᱚ ᱨᱮ ᱢᱮᱱᱟᱜ ᱠᱚᱣᱟ᱾ ᱯᱨᱚᱫᱷᱟᱱ ᱮ ᱞᱟᱹᱭᱫᱟ, "ᱟᱢᱤ ᱵᱮᱥᱛᱚ ᱟᱪᱷᱤ᱾" ᱟᱪᱪᱷᱟ, ᱟᱪᱪᱷᱟ, ᱢᱟᱱᱮ ᱵᱩᱡᱷᱟᱹᱜ ᱠᱟᱱᱟ ᱡᱟᱦᱟᱸᱭ ᱟᱹᱞᱤᱧᱟᱜ ᱚᱲᱟᱜ ᱨᱮᱜᱮ ᱦᱮᱡ ᱠᱟᱛᱮ ᱦᱟᱢᱞᱟ ᱦᱩᱭᱩᱜ ᱠᱟᱱᱟ, ᱟᱹᱞᱤᱧᱟᱜ ᱫᱷᱟᱨᱮ ᱨᱮ ᱦᱮᱡ ᱠᱟᱛᱮ ᱦᱟᱢᱞᱟᱭ ᱫᱟᱠᱚ, ᱩᱱᱠᱩ ᱚᱲᱟᱜ ᱨᱮ ᱪᱟᱞᱟᱣ ᱠᱟᱛᱮ ᱠᱚ ᱦᱟᱢᱞᱟᱭ ᱫᱟᱠᱚ, ᱚᱛᱷᱚᱪᱚ ᱩᱱᱠᱩ ᱱᱤᱭᱮ ᱜᱮ ᱡᱚᱛᱚ ᱦᱚᱲ ᱥᱟᱯᱳᱨᱴ ᱢᱮᱱᱟᱜ ᱠᱚᱣᱟ, ᱟᱹᱛᱩ ᱨᱮᱱ ᱛᱟᱵᱮᱱ, ᱯᱟᱨᱴᱤ ᱛᱟᱵᱮᱱ, ᱯᱨᱚᱥᱟᱥᱚᱱ ᱡᱚᱛᱚ ᱜᱮ ᱩᱱᱠᱩ ᱨᱮᱱ ᱜᱮ᱾ ᱟᱪᱪᱷᱟ, ᱛᱟᱨ ᱢᱟᱱᱮ ᱟᱵᱮᱱ ᱵᱮᱱ ᱞᱟᱹᱭ ᱦᱚᱪᱚᱭᱮᱫᱟ ᱡᱟᱦᱟᱸᱭ ᱠᱚᱣᱟᱜ ᱟᱥᱥᱟᱥ ᱛᱮ ᱯᱨᱚᱵᱤᱨ ᱥᱟᱞᱟᱜ ᱟᱵᱮᱱ ᱵᱮᱱ ᱛᱟᱦᱮᱸ ᱠᱟᱱᱟ, ᱡᱮ ᱯᱨᱚᱵᱤᱨ ᱨᱮᱱ ᱠᱟᱱᱟ ᱵᱮᱱ ᱢᱮᱱᱛᱮ, ᱡᱟᱦᱟᱸᱭ ᱫᱚ ᱢᱤᱞᱚᱱ ᱢᱟᱱᱰᱤ, ᱟᱡ ᱦᱚᱸᱭ ᱢᱮᱱ ᱞᱮᱜᱼᱟ, ᱢᱮᱱᱠᱷᱟᱱ ᱩᱱᱤ ᱢᱤᱞᱚᱱ ᱢᱟᱱᱰᱤ ᱜᱮ ᱱᱤᱛᱚᱜ ᱯᱨᱚᱵᱤᱨᱮ ᱵᱟᱯᱞᱟᱜ ᱢᱟ ᱢᱮᱱᱛᱮ ᱜᱚᱲᱚᱣᱟᱭ ᱠᱟᱱᱟ, ᱵᱟᱝ? ᱦᱮᱸ᱾ ᱟᱨ ᱩᱱᱤ ᱢᱤᱞᱚᱱ ᱢᱟᱱᱰᱤ ᱜᱮ ᱱᱤᱛᱚᱜ ᱩᱱᱤ ᱛᱟᱨᱟᱱᱟᱛᱷ ᱦᱚᱸ ᱵᱟᱯᱞᱟ, ᱢᱟᱱᱮ ᱫᱚᱥᱨᱟᱭ ᱵᱟᱯᱞᱟᱭᱮᱱᱟ, ᱵᱟᱯᱞᱟ ᱟᱠᱟᱫᱮᱭᱟᱭ᱾ ᱟᱭᱟᱜ ᱯᱟᱥ ᱟᱹᱛᱩ ᱨᱮᱱ ᱠᱩᱲᱤ ᱜᱤᱫᱽᱨᱟᱹ ᱠᱟᱱᱟᱭ, ᱫᱤᱨᱜᱷᱚ ᱵᱚᱪᱷᱚᱨ ᱩᱱᱠᱤᱱᱟᱜ ᱨᱤᱞᱮᱥᱚᱱ ᱢᱮᱱᱟᱜ ᱛᱟᱹᱠᱤᱱᱟ, ᱵᱤᱵᱷᱤᱱᱱᱚ ᱡᱟᱭᱜᱟ ᱡᱩᱫᱤᱭᱳ ᱛᱟᱨᱟᱱᱟᱛᱷ ᱟᱜ ᱢᱮᱱᱟᱜᱼᱟ, ᱠᱤᱱᱛᱩ ᱩᱱᱤ ᱫᱚ ᱫᱟᱹᱵᱤ ᱠᱮᱫᱟ ᱠᱚ 6-7 ᱵᱚᱪᱷᱚᱨ ᱨᱤᱞᱮᱥᱚᱱ ᱨᱮᱱᱟᱜ ᱡᱮ ᱚᱫᱷᱤᱠᱟᱨ ᱛᱮ ᱡᱟᱶᱟᱭ ᱠᱟᱱ ᱛᱟᱞᱮᱭᱟᱭ ᱟᱞᱮ᱾ ᱴᱷᱤᱠ, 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 ᱵᱩᱡᱽ ᱠᱮᱫᱟᱞᱤᱧ᱾ ᱱᱚᱣᱟ ᱵᱷᱤᱰᱤᱭᱳ ᱟᱹᱞᱤᱧ ᱱᱤᱛᱚᱜ ᱜᱮᱞᱤᱧ ᱵᱟᱵᱟ ᱚᱲᱟᱜ ᱦᱚᱲ ᱞᱤᱧ ᱪᱟᱞᱟᱣ ᱞᱮᱱᱟ, ᱢᱮᱛᱟᱣ ᱠᱚ ᱛᱟᱦᱮᱸᱱᱤᱧ, ᱤᱧ ᱫᱚ ᱵᱟᱹᱧ ᱢᱟᱱᱟᱣ ᱫᱟᱲᱮᱭᱟᱜᱼᱟ, ᱵᱮᱥ ᱵᱮᱥ ᱛᱮ ᱟᱯᱮ ᱢᱟᱹᱭ ᱟᱹᱜᱩᱭᱮᱯᱮ, ᱢᱟᱹᱭ ᱯᱮᱲᱟ ᱞᱮᱠᱟ ᱪᱟᱞᱟᱣ ᱠᱟᱱᱟ᱾ ᱟᱸᱡᱚᱢ ᱵᱮᱱ, ᱟᱸᱡᱚᱢ ᱵᱮᱱ, ᱛᱤᱦᱤᱧᱟᱜ ᱰᱮᱴ ᱟᱵᱮᱱᱟᱜ, ᱟᱸᱡᱚᱢ ᱵᱮᱱ, ᱛᱤᱦᱤᱧ ᱱᱚᱜᱼᱚᱭ ᱡᱮ ᱠᱚ ᱫᱟᱞᱮᱫ ᱵᱮᱱᱟ, ᱛᱤᱦᱤᱧᱟᱜ ᱰᱮᱴ ᱟᱵᱮᱱ ᱞᱟᱹᱭ ᱵᱮᱱ, ᱫᱤᱥᱚᱢ ᱦᱚᱲ ᱠᱚ ᱟᱸᱡᱚᱢᱟ, ᱛᱤᱦᱤᱧᱟᱜ ᱛᱤᱱᱟᱹᱜ ᱰᱮᱴ ᱠᱟᱱᱟ, ᱟᱵᱮᱱ ᱱᱤᱡᱮ ᱛᱮ ᱞᱟᱹᱭ ᱵᱮᱱ᱾ ᱛᱤᱦᱤᱧ ᱦᱟᱯᱮ ᱞᱤᱧ ᱦᱤᱲᱤᱧ ᱜᱚᱫᱟ ᱦᱟᱸᱜ᱾ ᱛᱤᱦᱤᱧ ᱫᱚ 9 ᱛᱟᱹᱨᱤᱠᱷ ᱠᱟᱱᱟ, 9/6 ᱮᱨ ᱢᱟᱥ ᱠᱟᱱᱟ ᱱᱚᱣᱟ ᱫᱚ᱾ ᱦᱳᱭ, ᱦᱳᱭ᱾ 2025᱾ 9/6/2025 ᱨᱮ ᱛᱮᱦᱮᱧᱟᱜ ᱜᱷᱚᱴᱚᱱᱟ ᱨᱮ ᱱᱚᱝᱠᱟ ᱦᱩᱭ ᱟᱠᱟᱱᱟ᱾ ᱟᱨ ᱛᱤᱱᱟᱹᱜ ᱴᱟᱭᱤᱢ ᱠᱷᱚᱱ ᱱᱚᱝᱠᱟ ᱴᱚᱨᱪᱟᱨ ᱦᱩᱭᱩᱜ ᱠᱟᱱᱟ ᱟᱵᱮᱱ ᱴᱷᱮᱡ? ᱱᱤᱛᱚᱜ ᱵᱟᱡᱟᱜ ᱠᱟᱱᱟ 4:30 ᱵᱟᱡᱟᱜ ᱠᱟᱱᱟ, ᱢᱟᱱᱮ ᱢᱚᱴᱟᱢᱩᱴᱤ ᱟᱡ ᱮ ᱦᱮᱡ ᱠᱟᱱ ᱛᱟᱦᱮᱸᱫ, ᱢᱟᱱᱮ 2 ᱜᱷᱚᱱᱴᱟ, ᱩᱱᱠᱩ 1 ᱜᱷᱚᱱᱴᱟ ᱞᱮᱠᱟ ᱦᱚᱸᱜᱼᱚᱭ ᱠᱚ ᱦᱩᱭᱩᱜ ᱞᱟᱹᱜᱤᱫᱚᱜ ᱠᱟᱱᱟ, ᱢᱟᱱᱮ ᱟᱨ 1 ᱜᱷᱚᱱᱴᱟ ᱞᱟᱦᱟ, ᱢᱟᱱᱮ 2 ᱜᱷᱚᱱᱴᱟ ᱞᱮᱠᱟ ᱦᱩᱭᱩᱜ ᱠᱟᱱᱟ ᱦᱟᱸᱜ, 2.5 ᱜᱷᱚᱱᱴᱟ ᱞᱮᱠᱟ ᱦᱩᱭᱩᱜ ᱞᱟᱹᱜᱤᱫᱚᱜ ᱠᱟᱱᱟ᱾ ᱟᱪᱪᱷᱟ, ᱟᱪᱪᱷᱟ, ᱟᱪᱪᱷᱟ᱾ ᱦᱳᱭ, ᱛᱟᱦᱚᱞᱮ ᱟᱥᱚᱞ ᱠᱟᱛᱷᱟ ᱫᱚ ᱱᱚᱣᱟ ᱠᱟᱱᱟ ᱡᱮ ᱦᱚᱸᱜᱼᱚᱭ ᱡᱮ ᱛᱟᱨᱟᱱᱟᱛᱷ ᱟᱨ ᱯᱨᱚᱵᱤᱨ ᱧᱩᱛᱩᱢ ᱛᱮ ᱡᱟᱦᱟᱸ ᱠᱮᱥ ᱛᱟᱦᱮᱸ ᱠᱟᱱ, ᱢᱮᱱᱫᱚ ᱠᱮᱥ ᱫᱚ ᱱᱚᱣᱟ ᱛᱟᱦᱮᱸ ᱠᱟᱱᱟ ᱡᱮ ᱟᱵᱮᱱ ᱜᱤᱫᱽᱨᱟᱹ, ᱢᱟᱱᱮ ᱟᱢᱨᱮᱱ ᱜᱤᱫᱽᱨᱟᱹ ᱟᱨ ᱟᱢᱟᱜ ᱵᱤᱱᱟᱹ ᱚᱱᱩᱢᱚᱛᱤ ᱛᱮ ᱱᱩᱠᱤᱱ ᱵᱟᱹᱠᱤᱱ ᱵᱟᱯᱞᱟ ᱫᱟᱲᱮᱭᱟᱜᱼᱟ᱾ ᱠᱤᱱᱛᱩ ᱚᱱᱟ, ᱟᱨ ᱚᱱᱟ ᱥᱟᱶᱛᱮ ᱡᱟᱭᱜᱟ ᱦᱮᱸ, ᱡᱟᱭᱜᱟ, ᱚᱲᱟᱜ ᱨᱮᱱᱟᱜ ᱵᱮᱯᱟᱨ᱾ ᱯᱨᱚᱛᱟᱨᱚᱱᱟ, ᱚᱲᱟᱜ, ᱚᱱᱟ ᱠᱚ ᱥᱟᱢᱚᱜᱨᱤᱠ ᱯᱨᱚᱛᱟᱨᱚᱱᱟ᱾ ᱴᱷᱤᱠ, ᱴᱷᱤᱠ, ᱴᱷᱤᱠ᱾ ᱦᱳᱭ, ᱟᱫᱚ ᱟᱨ ᱞᱟᱹᱭ ᱦᱚᱪᱚᱣᱟᱞᱤᱧ ᱵᱮᱱ, ᱟᱫᱚ ᱮᱱᱛᱮ ᱨᱮᱦᱚᱸ ᱛᱟᱨᱟᱱᱟᱛᱷ ᱫᱚ ᱟᱨᱚ ᱠᱚ ᱵᱟᱯᱞᱟᱣᱟᱫᱮᱭᱟ᱾ ᱚᱛᱷᱚᱪᱚ ᱵᱤᱱᱟᱹ ᱰᱤᱵᱷᱳᱨᱥ ᱠᱟᱛᱮᱫ, ᱵᱤᱱᱟᱹ ᱥᱟᱠᱟᱢ ᱚᱲᱮᱡ ᱠᱟᱛᱮᱫ, ᱟᱨ ᱠᱳᱨᱴ ᱢᱮᱨᱮᱡᱽ ᱦᱚᱸ ᱦᱩᱭ ᱟᱠᱟᱱ ᱛᱟᱵᱮᱱᱟ, ᱥᱟᱶᱛᱟ ᱞᱮᱠᱟᱛᱮ ᱵᱟᱯᱞᱟ ᱦᱩᱭ ᱟᱠᱟᱱ ᱛᱟᱵᱮᱱᱟ᱾ ᱦᱮᱸ᱾ ᱯᱨᱚᱵᱤᱨ ᱦᱚᱸᱭ ᱮᱠᱥᱮᱯᱴ ᱟᱠᱟᱫ ᱵᱮᱱᱟ, ᱥᱟᱶᱛᱮ ᱢᱟᱹᱡᱷᱤ ᱵᱟᱵᱟ ᱦᱚᱸ ᱟᱭᱟᱜ ᱡᱟᱦᱟᱸ ᱯᱩᱡᱟᱹ ᱯᱟᱥᱟ ᱠᱚ ᱢᱮᱱᱟᱜᱼᱟ ᱥᱮ ᱵᱟᱯᱞᱟ ᱠᱚᱨᱮ ᱠᱚ ᱟᱹᱜᱩ ᱵᱟᱲᱟ ᱟᱠᱟᱫ ᱵᱮᱱᱟ ᱟᱨ ᱠᱚ ᱜᱷᱳᱥᱚᱱᱟ ᱟᱠᱟᱫ ᱵᱮᱱᱟ ᱢᱤᱞᱚᱱ ᱢᱟᱱᱰᱤ ᱛᱟᱞᱟᱛᱮ᱾ ᱢᱮᱱᱠᱷᱟᱱ ᱱᱤᱛᱚᱜ ᱟᱨᱚ ᱯᱨᱚᱵᱤᱨ ᱥᱚᱝᱜᱚᱴᱷᱚᱱᱤᱠ ᱦᱤᱥᱟᱹᱵ ᱛᱮ, ᱥᱚᱝᱜᱚᱴᱷᱚᱱᱤᱠ ᱦᱤᱥᱟᱹᱵ ᱛᱮᱠᱚ ᱤᱭᱟᱹ ᱟᱠᱟᱫ ᱞᱤᱧᱟ᱾ ᱴᱷᱤᱠ, ᱴᱷᱤᱠ᱾ ᱢᱮᱱᱠᱷᱟᱱ ᱱᱤᱛᱚᱜ ᱟᱫᱚ ᱟᱹᱛᱩ ᱦᱤᱥᱟᱹᱵ ᱛᱮᱫᱚ ᱵᱟᱝ, ᱥᱚᱝᱜᱚᱴᱷᱚᱱᱟᱜ, ᱢᱟᱹᱡᱷᱤ ᱯᱟᱨᱜᱟᱱᱟ ᱢᱚᱦᱚᱞᱟᱜ, ᱢᱟᱱᱮ ᱟᱠᱚᱣᱟᱜ ᱡᱟᱦᱟᱸ ᱢᱚᱦᱚᱞ ᱠᱚ ᱛᱳᱭᱨᱤ ᱠᱟᱫᱟ᱾ ᱦᱳᱭ᱾ ᱦᱮᱸ, ᱟᱠᱚ ᱞᱮᱠᱟ ᱠᱟᱛᱮ᱾ ᱟᱵᱮᱱ ᱢᱟ ᱦᱚᱭᱛᱳ ᱱᱤᱡᱮᱨ ᱦᱚᱲ ᱢᱮᱱᱛᱮ ᱟᱯᱱᱟᱨᱮᱫ ᱵᱮᱱᱟᱭ ᱯᱨᱚᱵᱤᱨ, ᱢᱮᱱᱠᱷᱟᱱ ᱜᱤᱫᱽᱨᱟᱹ ᱫᱚ ᱪᱤᱞᱤ ᱧᱩᱛᱩᱢ ᱛᱮ ᱦᱚᱦᱚᱣᱟᱭ ᱠᱟᱱ ᱛᱟᱦᱮᱱᱟ, ᱪᱤᱞᱤ ᱢᱮᱱᱛᱮ ᱩᱱᱤ ᱫᱚ ᱟᱯᱱᱟᱨ ᱞᱮᱫᱮᱭᱟᱭ? ᱩᱱᱤ ᱫᱚ ᱟᱡᱨᱮᱱ ᱠᱟᱴ ᱵᱟᱵᱟ, ᱞᱮᱵᱲᱟ ᱵᱮᱴᱟ, ᱫᱤᱠᱩ ᱛᱮᱠᱚ ᱞᱟᱹᱭᱟ, ᱟᱢᱟᱨ ᱞᱮᱵᱲᱟ ᱵᱮᱴᱟ, ᱡᱚᱛᱚ ᱦᱚᱲ ᱴᱷᱮᱱᱮ ᱞᱟᱹᱭ ᱟᱹᱪᱩᱨᱟᱭ, ᱞᱮᱵᱲᱟ ᱵᱮᱴᱟ, ᱠᱟᱴ ᱟᱯᱟᱛᱮ ᱛᱤᱸᱜᱩ ᱟᱠᱟᱱᱟ ᱟᱡ ᱫᱚ᱾ ᱟᱨ ᱢᱟᱱᱮ ᱩᱱᱤ ᱜᱤᱫᱽᱨᱟᱹ ᱦᱚᱸ ᱚᱱᱮ ᱵᱟᱹᱵᱩ, ᱵᱟᱹᱵᱩ, ᱵᱩ, ᱵᱩ ᱢᱮᱱ ᱞᱮᱠᱷᱟᱱ ᱱᱚᱜᱼᱚᱭ ᱜᱤᱫᱽᱨᱟᱹ ᱜᱤᱛᱤᱡ ᱟᱠᱟᱱ ᱛᱟᱦᱮᱸ ᱚᱲᱟᱜ ᱵᱷᱤᱛᱤᱨ ᱨᱮ᱾ ᱦᱮᱸ᱾ ᱫᱩᱣᱟᱹᱨ ᱠᱷᱚᱱᱮ ᱦᱚᱦᱚ ᱟᱫᱮᱭᱟ, ᱜᱤᱫᱽᱨᱟᱹ ᱦᱚᱸ ᱫᱟᱹᱲ ᱵᱚᱞᱚ ᱮᱱᱟᱭ᱾ ᱟᱹᱞᱤᱧ ᱪᱩᱯᱪᱟᱯ ᱫᱮᱭᱟ ᱠᱟᱛᱮ ᱞᱤᱧ ᱫᱩᱲᱩᱵ ᱟᱠᱟᱱᱟ, ᱚᱞᱮᱫ ᱛᱟᱦᱮᱸ ᱞᱤᱧ᱾ ᱜᱤᱫᱽᱨᱟᱹ ᱦᱚᱸ ᱩᱱᱤᱭᱟᱜ ᱤᱭᱟᱹ ᱛᱮᱜᱮ ᱵᱮᱨᱮᱫ ᱮᱱᱟᱭ, ᱟᱫᱚ ᱪᱮᱫ ᱦᱚᱸ ᱵᱟᱹᱞᱤᱧ ᱵᱟᱫᱷᱟ ᱫᱟᱲᱮᱭᱟᱫᱮᱭᱟ᱾ ᱟᱫᱚᱧ ᱞᱟᱹᱭᱫᱟ, ᱵᱷᱩᱞ ᱟᱠᱟᱱᱟᱭ, ᱪᱮᱫ ᱮᱢ ᱢᱮᱛᱟᱭᱟ? ᱟᱪᱪᱷᱟ, ᱢᱟᱱᱮ ᱜᱤᱫᱽᱨᱟᱹ ᱫᱚ ᱟᱡ ᱮ ᱥᱤᱠᱟᱹᱨ ᱠᱟᱫᱮᱭᱟᱭ ᱡᱮ ᱟᱡ ᱫᱚ ᱠᱟᱴ ᱵᱮᱴᱟ ᱠᱟᱱ ᱛᱟᱭᱟᱭ, ᱵᱟᱝ? ᱦᱮᱸ, ᱟᱨ ᱱᱩᱭ ᱦᱚᱸ ᱜᱤᱫᱽᱨᱟᱹ ᱦᱚᱸ ᱩᱱᱤ ᱪᱷᱟᱲᱟ ᱵᱟᱭ ᱛᱟᱦᱮᱱᱟ᱾ ᱟᱪᱪᱷᱟ, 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 ᱴᱷᱤᱠ ᱜᱮᱭᱟ᱾ ᱛᱚ ᱥᱟᱱᱟᱢ ᱫᱤᱥᱚᱢ ᱦᱚᱲ, ᱱᱚᱜᱼᱚᱭ ᱡᱟᱦᱟᱸ ᱛᱮᱦᱮᱧ, ᱡᱟᱦᱟᱸ ᱱᱤᱛᱚᱜ ᱠᱚᱞ ᱨᱮᱠᱚᱨᱰᱤᱝ ᱤᱧ ᱟᱲᱟᱜᱮᱜᱼᱟ, ᱥᱩᱴ ᱨᱮᱱᱟᱜ ᱴᱟᱭᱤᱢ ᱵᱟᱹᱱᱩᱜᱼᱟ, ᱥᱚᱨᱢᱤᱞᱟ ᱫᱤᱭ ᱯᱷᱳᱱ ᱟᱠᱟᱜᱼᱟ᱾ ᱛᱮᱦᱮᱧᱟᱜ ᱡᱟᱦᱟᱸ ᱰᱮᱴ ᱠᱟᱱᱟ 9 ᱡᱩᱱ 2025, ᱱᱚᱜᱼᱚᱭ ᱠᱤᱪᱷᱩ ᱠᱷᱚᱱ ᱢᱟᱲᱟᱝ ᱟᱡ ᱥᱟᱞᱟᱜ ᱜᱷᱚᱴᱚᱱᱟ ᱜᱷᱚᱴᱟᱣ ᱟᱠᱟᱱᱟ, ᱵᱷᱤᱰᱤᱭᱳ ᱟᱯᱞᱳᱰ ᱛᱮ ᱦᱚᱭᱛᱳ 1 ᱜᱷᱚᱱᱴᱟ ᱜᱟᱱ ᱦᱚᱭᱛᱳ ᱥᱚᱢᱚᱭᱮ ᱦᱟᱛᱟᱣᱟ᱾ ᱛᱚ ᱛᱮᱦᱮᱧᱟᱜ ᱡᱟᱦᱟᱸ ᱢᱟᱢᱞᱟ ᱠᱟᱱᱟ, ᱱᱚᱣᱟ ᱨᱮᱱᱟᱜ, ᱱᱚᱣᱟ ᱠᱚᱭ ᱞᱟᱹᱭᱟᱫ ᱵᱚᱱᱟ ᱟᱥᱚᱞ ᱵᱤᱨᱛᱟᱱᱛᱚ᱾ ᱟᱡ ᱠᱮᱥ ᱛᱩᱞᱟᱹᱣ ᱠᱚ ᱢᱮᱛᱟᱭ ᱠᱟᱱᱟ, ᱡᱟᱦᱟᱸ ᱫᱚ ᱛᱟᱨᱟᱱᱟᱛᱷ ᱟᱨ ᱯᱨᱚᱵᱤᱨ, ᱥᱚᱨᱢᱤᱞᱟ ᱟᱨ ᱥᱚᱨᱢᱤᱞᱟ ᱨᱮᱱ ᱜᱤᱫᱽᱨᱟᱹᱣᱟᱜ ᱵᱤᱱᱟᱹ ᱚᱱᱩᱢᱚᱛᱤ ᱛᱮ ᱵᱟᱹᱠᱤᱱ ᱵᱟᱯᱞᱟ ᱫᱟᱲᱮᱭᱟᱜᱼᱟ, ᱠᱤᱱᱛᱩ ᱩᱱᱠᱤᱱ ᱠᱤᱱ ᱵᱟᱯᱞᱟ ᱟᱠᱟᱱᱟ᱾ ᱢᱮᱱᱫᱚ ᱛᱟᱨᱟᱱᱟᱛᱷ ᱫᱚᱭ ᱵᱟᱯᱞᱟ ᱟᱠᱟᱱᱟ ᱟᱨ ᱢᱤᱫᱴᱮᱱ ᱜᱤᱫᱽᱨᱟᱹ ᱟᱠᱟᱫᱮᱭᱟᱭ, ᱟᱨ ᱩᱱᱠᱤᱱᱟᱜ ᱠᱳᱨᱴ ᱢᱮᱨᱮᱡᱽ ᱦᱚᱸ ᱦᱩᱭ ᱟᱠᱟᱱᱟ, ᱥᱟᱶᱛᱟ ᱞᱮᱠᱟ ᱛᱮᱠᱚ ᱵᱟᱯᱞᱟ ᱦᱩᱭ ᱟᱠᱟᱱᱟ ᱫᱤᱥᱚᱢ ᱦᱚᱲ ᱠᱚ᱾ ᱢᱮᱱᱠᱷᱟᱱ ᱠᱳᱱᱳ ᱰᱤᱵᱷᱳᱨᱥ ᱵᱟᱝ ᱦᱩᱭ ᱟᱠᱟᱱᱟ, ᱥᱟᱠᱟᱢ ᱚᱲᱮᱡ ᱦᱚᱸ ᱵᱟᱝ ᱦᱩᱭ ᱟᱠᱟᱱᱟ, ᱛᱟᱦᱚᱞᱮ ᱪᱮᱠᱟᱛᱮ ᱟᱨᱚ ᱢᱤᱫᱴᱮᱱ ᱵᱟᱯᱞᱟ ᱫᱟᱲᱮᱭᱟᱫᱟ? ᱟᱨ ᱱᱚᱣᱟ ᱨᱮ ᱯᱨᱚᱵᱤᱨ ᱦᱚᱸ ᱟᱯᱱᱟᱨ ᱟᱠᱟᱫᱮᱭᱟᱭ ᱟᱨ ᱩᱱᱤ ᱜᱤᱫᱽᱨᱟᱹ ᱦᱚᱸ ᱠᱟᱴ ᱵᱮᱴᱟ ᱢᱮᱱᱛᱮ ᱟᱯᱱᱟᱨ ᱟᱠᱟᱫᱮᱭᱟ᱾ ᱢᱮᱱᱠᱷᱟᱱ ᱱᱤᱛᱚᱜ ᱱᱩᱭ ᱟᱨᱚᱭ ᱵᱟᱯᱞᱟᱜ ᱠᱟᱱᱟ, ᱡᱚᱢ ᱧᱩ ᱦᱩᱭ ᱟᱠᱟᱱᱟ ᱡᱟᱹᱱᱤᱡ ᱵᱮᱱ ᱞᱟᱹᱭᱮᱫ ᱛᱟᱦᱮᱸ ᱠᱟᱱᱟ ᱦᱚᱞᱟ ᱢᱟᱫᱷᱮᱨ᱾ ᱦᱮᱸ, ᱩᱱᱠᱩ ᱠᱤᱪᱷᱩ ᱫᱤᱱ ᱞᱟᱦᱟᱨᱮ ᱦᱩᱭ ᱠᱟᱱᱟ, ᱩᱱᱠᱩ ᱦᱚᱲ ᱞᱤᱧ ᱵᱟᱨᱚᱱ ᱟᱠᱟᱫ ᱠᱚ ᱛᱟᱦᱮᱸᱫ ᱛᱚ, ᱡᱟᱜᱮ ᱠᱤᱪᱷᱩ ᱫᱚᱞᱤᱧ ᱢᱮᱛᱟᱜ ᱠᱚᱣᱟ ᱡᱮ ᱟᱯᱮ ᱵᱟᱲᱟᱭ ᱠᱟᱛᱮ ᱯᱮ ᱱᱚᱝᱠᱟ ᱯᱮ ᱯᱮᱲᱟᱜ ᱠᱟᱱᱟ ᱯᱮ, ᱦᱮᱸ, ᱥᱟᱱᱛᱟᱲ ᱢᱤᱫᱴᱟᱝ ᱛᱤᱨᱞᱟᱹ ᱦᱩᱭ ᱠᱟᱛᱮ ᱵᱟᱯᱮ ᱩᱭᱦᱟᱹᱨ ᱞᱮᱫᱟ, ᱚᱱᱟ ᱠᱚ ᱠᱟᱹᱴᱤᱡ ᱞᱤᱧ ᱢᱮᱱ ᱟᱠᱟᱫ ᱠᱚ ᱛᱟᱦᱮᱸᱫ ᱜᱮ᱾ ᱟᱪᱪᱷᱟ, ᱚᱱᱟ ᱠᱚᱵᱮᱱ ᱢᱮᱱ ᱠᱟᱫ ᱠᱚᱣᱟ, ᱚᱱᱟ ᱠᱚ ᱨᱟᱹᱜᱤ ᱟᱹᱲᱤᱥ ᱛᱮᱜᱮ ᱚᱱᱟ ᱠᱟᱨᱚᱱ ᱛᱮᱜᱮ ᱩᱱᱠᱩ ᱠᱚᱠᱚ ᱦᱚᱞᱟ ᱚᱱᱠᱟ ᱠᱚ ᱢᱮᱱ ᱠᱟᱫ ᱞᱤᱧᱟ ᱠᱤᱪᱷᱩ, ᱚᱱᱛᱮ ᱫᱚᱠᱟᱱ ᱥᱮᱫ ᱞᱤᱧ ᱪᱟᱞᱟᱣ ᱞᱮᱱᱟ, ᱞᱟᱹᱭᱫᱟᱭ, "দেখো, তুমি যে পথে হাঁটছো না, লোকগুলোকে বাগান দিয়েছো, দেখো, তোমার গ্রামে ওই পাড়ার লোকগুলো তোমার কাপড় তুলে ছিঁচড়ে পুরো ইয়া করে দিবে, ঠিক করে দিবে।" ᱟᱫᱚ ᱛᱟᱨᱯᱚᱨᱮ ᱟᱫᱚ ᱱᱚᱜᱼᱚᱭ ᱛᱤᱦᱤᱧ ᱟᱵᱟᱨ ᱱᱚᱜᱼᱚᱭ ᱢᱤᱫ ᱦᱚᱲᱮ ᱞᱟᱹᱭ ᱠᱟᱱᱟᱭ, ᱠᱚᱢᱚ ᱨᱮᱱ ᱠᱟᱱᱟᱭ᱾ ᱟᱫᱚ ᱚᱸᱰᱮ ᱞᱟᱹᱭᱫᱟᱭ, ᱟᱯᱮ ᱚᱲᱟᱜ ᱯᱟᱥ, ᱟᱢ ᱵᱟᱵᱟ ᱛᱟᱠᱚ ᱯᱟᱥ ᱚᱲᱟᱜ ᱨᱮ ᱟᱢ ᱫᱟᱫᱟᱭ ᱦᱩᱭᱩᱜᱼᱟᱭ, ᱩᱱᱤ ᱪᱮᱞᱮ ᱨᱮ ᱯᱟᱹᱣᱨᱟᱹ ᱧᱩ ᱠᱟᱛᱮ ᱵᱷᱮᱡᱟᱣ ᱠᱟᱫᱮᱭᱟᱭ᱾ ᱟᱪᱪᱷᱟ, ᱢᱟᱱᱮ ᱱᱤᱛᱚᱜ ᱯᱨᱚᱵᱤᱨᱟᱜ ᱡᱚᱢ ᱧᱩ ᱫᱚ ᱦᱩᱭ ᱟᱠᱟᱱ ᱛᱟᱭᱟ, ᱟᱨ ᱱᱚᱣᱟ ᱵᱟᱯᱞᱟ ᱞᱟᱹᱜᱤᱫ ᱡᱟᱦᱟᱸ ᱛᱤᱱᱟᱹᱜ ᱠᱚ ᱜᱚᱲᱚᱣᱟᱭ ᱠᱟᱱᱟ ᱢᱤᱞᱚᱱ ᱢᱟᱱᱰᱤ ᱛᱟᱠᱚ, ᱵᱟᱝ? ᱢᱤᱞᱚᱱ ᱢᱟᱱᱰᱤ ᱥᱟᱶᱛᱮ ᱦᱟᱸᱰᱮ ᱵᱟᱵᱟ, ᱤᱧ ᱨᱮᱱ ᱵᱟᱵᱟ ᱚᱲᱟᱜ ᱨᱮᱱ ᱡᱟᱦᱟᱸ ᱛᱤᱱᱟᱹᱜ ᱢᱮᱱᱟᱜ ᱠᱚ, ᱩᱱᱠᱩ ᱠᱚ ᱢᱚᱦᱚᱞ ᱥᱟᱶ ᱡᱩᱠᱛᱚ ᱢᱮᱱᱟᱜ ᱠᱚᱣᱟ᱾ ᱟᱪᱪᱷᱟ, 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 ᱟᱪᱪᱷᱟ᱾ ᱢᱟᱹᱡᱷᱤ ᱯᱟᱨᱜᱟᱱᱟ ᱢᱚᱦᱚᱞ ᱥᱟᱶ ᱡᱩᱠᱛᱚ ᱢᱮᱱᱟᱜ ᱠᱚᱣᱟ, ᱡᱚᱛᱚ ᱜᱮ ᱯᱩᱨᱟᱹ ᱡᱟᱦᱟᱸ ᱛᱤᱱᱟᱹᱜ ᱢᱮᱱᱟᱜ ᱠᱚᱣᱟ, ᱢᱟᱱᱮ ᱚᱞᱤᱠᱷᱤᱛᱚ᱾ ᱦᱳᱭ, ᱟᱫᱚ ᱚᱱᱟᱜᱮ ᱠᱮᱥ ᱵᱟᱵᱮᱱ ᱛᱩᱞᱟᱹᱣᱮᱫ ᱛᱮ ᱱᱤᱛᱚᱜ ᱱᱚᱣᱟ ᱫᱳᱨᱟᱛᱛᱤ ᱪᱟᱹᱞᱩ ᱠᱟᱫᱟ ᱟᱵᱮᱱ ᱥᱟᱞᱟᱜ, ᱱᱤᱛᱚᱜ ᱡᱟᱦᱟᱸᱭ ᱫᱟᱞ ᱫᱟᱯᱟᱞᱮᱫ ᱵᱮᱱ ᱥᱮ ᱡᱟᱦᱟᱸ ᱠᱚᱭ ᱢᱮᱱᱮᱫ, ᱛᱮᱦᱮᱧᱟᱜ ᱡᱟᱦᱟᱸ ᱜᱷᱚᱴᱚᱱᱟ᱾ ᱠᱟᱛᱷᱟ ᱛᱮ, ᱯᱨᱚᱫᱷᱟᱱᱟᱜ ᱠᱟᱛᱷᱟ ᱛᱮᱦᱚᱸ ᱠᱮᱥ ᱵᱟᱹᱞᱤᱧ ᱛᱩᱞᱟᱹᱣ ᱞᱮᱫᱟ, ᱟᱹᱰᱤ ᱦᱚᱲ ᱵᱩᱡᱷᱟᱹᱣ ᱠᱟᱛᱮ ᱦᱚᱸ ᱵᱟᱹᱞᱤᱧ ᱵᱩᱡᱷᱟᱹᱣ ᱠᱟᱱᱟ᱾ ᱚᱱᱟ ᱠᱟᱨᱚᱱ ᱛᱮ ᱱᱚᱣᱟ ᱨᱟᱥᱛᱟ ᱠᱚ ᱥᱟᱵ ᱟᱠᱟᱫᱟ᱾ ᱟᱨ ᱡᱩᱫᱤ ᱠᱮᱥ ᱵᱟᱵᱮᱱ ᱛᱩᱞᱟᱹᱣᱟ, ᱛᱟᱦᱚᱞᱮ ᱡᱚᱠᱷᱚᱱ ᱛᱚᱠᱷᱚᱱ ᱠᱚ ᱜᱚᱡ ᱫᱟᱲᱮᱭᱟᱵᱮᱱᱟ ᱢᱮᱱᱛᱮ ᱟᱵᱮᱱ ᱵᱮᱱ ᱟᱹᱭᱠᱟᱹᱣᱮᱫᱼᱟ? ᱱᱤᱛᱚᱜ ᱜᱮ ᱞᱟᱹᱭ ᱦᱚᱴᱚ ᱠᱟᱫᱟᱭ ᱛᱚ, ᱞᱟᱹᱭ ᱫᱟᱭ ᱨᱩᱣᱟᱹᱲ ᱦᱚᱪᱚ ᱟᱹᱧ ᱢᱮ᱾ ᱦᱩᱰᱤᱧ ᱮ ᱞᱟᱹᱭ ᱠᱮᱫᱟ, ᱟᱨ ᱦᱩᱰᱤᱧ ᱦᱚᱸ ᱚᱸᱰᱮ ᱫᱚᱢᱮ ᱛᱟᱣᱟᱜ ᱠᱟᱫᱤᱧᱟᱭ, ᱟᱨ ᱯᱨᱚᱵᱤᱨ ᱟᱡ ᱵᱟᱵᱟ ᱟᱡ ᱜᱚᱜᱚ ᱩᱱᱠᱤᱱ ᱠᱤᱱ ᱫᱟᱜ ᱠᱟᱫᱤᱧᱟ᱾ ᱤᱧ ᱫᱚ ᱡᱚᱠᱷᱚᱱ ᱠᱟᱠᱟ ᱯᱩᱨᱟᱹ ᱴᱩᱠᱩ ᱞᱮᱢᱵᱟᱫ ᱠᱟᱛᱮ ᱜᱟᱸ ᱜᱟᱸ ᱦᱚᱪᱚᱭ ᱠᱟᱱᱟ ᱠᱚ, ᱟᱨ ᱤᱭᱟᱹ ᱦᱚᱸ ᱢᱟᱱᱮ ᱡᱚᱛᱚ ᱛᱮᱠᱚ ᱩᱱᱠᱩ ᱢᱤᱫ ᱫᱷᱟᱨᱮ ᱠᱚ ᱤᱭᱟᱹ ᱠᱟᱱᱟ, ᱛᱟᱦᱞᱮ ᱡᱮ ᱡᱮᱢᱚᱱᱮ ᱛᱤᱸᱜᱩ ᱛᱟᱦᱮᱱ ᱠᱟᱱᱟᱭ, ᱫᱟᱜ ᱮ ᱧᱟᱢ ᱮᱫᱟ, ᱚᱱᱠᱟ ᱠᱚ ᱡᱚᱛᱚ ᱦᱟᱸᱰᱮ ᱱᱟᱰᱮ ᱤᱪᱪᱷᱟᱹ ᱢᱚᱛᱚ ᱩᱱᱠᱩ ᱠᱚ ᱡᱚᱛᱚ ᱦᱚᱲ ᱠᱚ ᱫᱟᱞ ᱦᱚᱪᱚ ᱠᱟᱱᱟ᱾ ᱴᱷᱤᱠ ᱜᱮᱭᱟ, ᱴᱷᱤᱠ ᱜᱮᱭᱟ, ᱢᱟ ᱟᱢᱟᱜ ᱠᱟᱛᱷᱟᱧ ᱟᱸᱡᱚᱢ ᱠᱮᱫᱟ, ᱤᱧ ᱩᱥᱟᱹᱨᱟ ᱵᱷᱤᱰᱤᱭᱳᱧ ᱟᱯᱞᱳᱰᱮᱜᱼᱟ᱾ ᱛᱚ ᱥᱟᱱᱟᱢ